ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟ ᱫᱚ ᱟᱭᱟᱜ ᱠᱟᱛᱷᱟ ᱟᱸᱡᱚᱢ ᱞᱟᱹᱜᱤᱫ ᱛᱤᱦᱤᱧ ᱦᱟᱹᱵᱤᱡ ᱮ ᱥᱟᱯᱲᱟᱣ ᱟᱠᱟᱫ ᱵᱚᱱᱟ ᱟᱨ ᱛᱤᱦᱤᱧ ᱦᱟᱹᱵᱤᱡ ᱢᱚᱡᱽ ᱜᱮᱭ ᱫᱚᱦᱚ ᱟᱠᱟᱫ ᱵᱚᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱟᱫᱚ ᱵᱚᱫᱚᱞ ᱛᱮ ᱛᱤᱦᱤᱧ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱫᱚ ᱟᱹᱰᱤ ᱡᱟᱹᱨᱩᱲ ᱜᱮᱭᱟ᱾ ᱮᱱᱛᱮᱫ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱢᱟᱱᱣᱟ ᱠᱚᱣᱟᱜ ᱫᱟᱹᱭᱤᱠ ᱠᱟᱹᱢᱤ ᱠᱟᱱᱟ᱾ ᱩᱱᱤ ᱟᱭᱟᱜ ᱩᱨᱜᱟᱹᱱ ᱢᱩᱴᱷᱟᱹᱱ ᱛᱮ ᱱᱚᱣᱟ ᱫᱷᱟᱹᱨᱛᱤ ᱨᱮᱭ ᱵᱮᱱᱟᱣ ᱟᱠᱟᱫ ᱵᱚᱱᱟ᱾ ᱢᱮᱛᱟᱜ ᱢᱮ, ᱩᱱᱤ ᱟᱭᱟᱜ ᱫᱩᱞᱟᱹᱲ ᱮ ᱥᱚᱫᱚᱨ ᱠᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱱᱚᱣᱟ ᱦᱩᱰᱤᱧ ᱟᱨ ᱠᱟᱹᱴᱤᱡ ᱢᱟᱪᱷᱟ ᱵᱷᱤᱰᱤᱭᱳ ᱦᱚᱛᱮ ᱛᱮᱵᱚᱱ ᱵᱟᱰᱟᱭᱟ, ᱱᱚᱣᱟ ᱢᱟᱹᱥᱤᱦᱤ ᱡᱤᱭᱚᱱ ᱨᱮ, ᱱᱚᱣᱟ ᱠᱚᱭᱡᱚᱝ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ ᱛᱮᱦᱮᱧ ᱫᱚ ᱟᱵᱚ ᱩᱱᱤ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱚᱠᱚᱭ ᱫᱚ ᱟᱵᱚᱭ ᱵᱮᱱᱟᱣ ᱟᱠᱟᱫ ᱵᱚᱱᱟ, ᱚᱠᱚᱭ ᱫᱚ ᱟᱵᱚ ᱱᱚᱣᱟ ᱫᱷᱟᱹᱨᱛᱤ ᱨᱮᱭ ᱫᱚᱦᱚ ᱟᱠᱟᱫ ᱵᱚᱱᱟ, ᱚᱠᱚᱭ ᱫᱚ ᱟᱵᱚᱭ ᱫᱤᱱᱟᱹᱢ ᱫᱤᱱᱮ ᱪᱟᱞᱟᱣ ᱵᱮᱱᱟᱣᱮᱫ ᱵᱚᱱᱟ, ᱚᱠᱚᱭ ᱫᱚ ᱟᱵᱚᱣᱟᱜ ᱠᱟᱹᱭᱜᱷᱟᱹᱴ ᱠᱚᱭ ᱤᱠᱟᱹᱭᱮᱫᱟ, ᱩᱱᱤᱭᱟᱜ ᱠᱟᱛᱷᱟ ᱟᱸᱡᱚᱢ ᱛᱮᱦᱮᱧ ᱟᱵᱚ ᱱᱚᱣᱟ ᱫᱷᱟᱹᱨᱛᱤ ᱨᱮ ᱟᱵᱚᱭ ᱫᱚᱦᱚ ᱟᱠᱟᱫ ᱵᱚᱱᱟ ᱟᱨ ᱚᱱᱟ ᱤᱭᱟᱹᱛᱮ ᱛᱮᱦᱮᱧ ᱢᱮᱱᱟᱜ ᱵᱚᱱᱟ᱾ ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱟᱢᱮᱢ ᱵᱟᱰᱟᱭᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱵᱷᱮᱜᱟᱨ ᱛᱟᱦᱮᱱ ᱨᱮᱭᱟᱜ ᱥᱟᱦᱚᱥ ᱫᱚᱦᱚᱭ ᱦᱩᱭᱩᱜ ᱛᱟᱵᱚᱱᱟ᱾ ᱮᱱᱛᱮᱫ ᱡᱩᱫᱤ ᱵᱷᱮᱜᱟᱨ ᱛᱟᱦᱮᱱ ᱨᱮᱭᱟᱜ ᱥᱟᱦᱚᱥ ᱟᱢ ᱴᱷᱮᱡ ᱵᱟᱹᱱᱩᱜ ᱠᱷᱟᱡ, ᱟᱢ ᱫᱚ ᱱᱚᱣᱟ ᱢᱟᱹᱥᱤ ᱡᱤᱭᱚᱱ ᱨᱮ ᱵᱟᱢ ᱛᱟᱲᱟᱢ ᱫᱟᱲᱮᱭᱟᱜᱼᱟ᱾ ᱟᱢ ᱫᱚ ᱱᱚᱣᱟ ᱫᱷᱚᱨᱚᱢ ᱨᱮᱭᱟᱜ ᱥᱟᱠᱲᱟ ᱦᱚᱨ ᱨᱮ ᱟᱢ ᱫᱚ ᱵᱟᱢ ᱛᱟᱲᱟᱢ ᱫᱟᱲᱮᱭᱟᱜᱼᱟ᱾ ᱟᱢ ᱫᱚ ᱚᱱᱟ ᱡᱟᱭᱡᱩᱜᱽ ᱡᱤᱭᱚᱱ ᱧᱟᱢ ᱨᱮᱭᱟᱜ ᱴᱷᱟᱹᱭ ᱦᱟᱹᱵᱤᱡ ᱵᱟᱢ ᱛᱤᱭᱟᱹᱜ ᱫᱟᱲᱮᱭᱟᱜᱼᱟ᱾ ᱚᱱᱟ ᱞᱮᱠᱢᱟᱱ ᱜᱮ ᱵᱟᱢ ᱦᱩᱭᱩᱜᱼᱟ᱾ ᱚᱱᱟ ᱤᱭᱟᱹᱛᱮ ᱛᱤᱦᱤᱧ ᱟᱢ ᱨᱮ ᱛᱤᱦᱤᱧ ᱟᱹᱨᱤ ᱵᱟᱸᱫᱷᱤ ᱢᱮ, ᱦᱩᱫᱤᱥ ᱢᱮ, ᱜᱟᱱᱰᱚᱱ ᱢᱮ, ᱟᱢ ᱨᱮ ᱦᱩᱫᱤᱥ ᱢᱮ, ᱚᱱᱟ ᱵᱟᱵᱚᱫ ᱛᱮ ᱡᱟᱣ ᱜᱷᱟᱹᱲᱤᱡ ᱦᱩᱫᱤᱥ ᱠᱚᱞᱯᱚᱱᱟᱭ ᱢᱮ ᱟᱢ, ᱡᱮ ᱠᱤ ᱟᱢ ᱨᱮ ᱵᱷᱮᱜᱟᱨ ᱛᱟᱦᱮᱱ ᱨᱮᱭᱟᱜ ᱥᱟᱦᱚᱥ ᱢᱮᱱᱟᱜ ᱥᱮ ᱵᱟᱝ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱡᱩᱫᱤ ᱟᱢ ᱨᱮ ᱵᱟᱹᱱᱩᱜ ᱠᱷᱟᱡ, ᱢᱮᱱᱟᱜ ᱠᱷᱟᱡ ᱢᱟ ᱟᱹᱰᱤ ᱵᱷᱟᱜᱮ ᱜᱮ, ᱢᱮᱱᱠᱷᱟᱡ ᱵᱟᱹᱱᱩᱜ ᱠᱷᱟᱡ ᱛᱮᱦᱮᱧ ᱟᱢ ᱛᱮᱦᱮᱧᱟᱜ ᱱᱚᱣᱟ ᱵᱷᱤᱰᱤᱭᱳ ᱦᱚᱛᱮ ᱛᱮᱢ ᱵᱟᱰᱟᱭᱟ, ᱥᱟᱦᱚᱥ ᱫᱚᱦᱚ ᱟᱹᱰᱤ ᱡᱟᱹᱨᱩᱲ ᱜᱮᱭᱟ, ᱵᱷᱮᱜᱟᱨ ᱛᱟᱦᱮᱱ ᱨᱮᱭᱟᱜ ᱥᱟᱦᱚᱥ ᱫᱚᱦᱚ ᱟᱹᱰᱤ ᱡᱟᱹᱨᱩᱲ ᱜᱮᱭᱟ᱾ ᱟᱫᱚ ᱱᱚᱣᱟ ᱵᱷᱤᱰᱤᱭᱳ ᱢᱟ ᱵᱤᱱᱟᱹ ᱥᱠᱤᱯ ᱛᱮ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ, ᱡᱮᱢᱚᱱ ᱟᱢ ᱯᱩᱥᱴᱟᱹᱣ ᱛᱮᱢ ᱵᱟᱰᱟᱭ ᱫᱟᱲᱮᱭᱟᱜ ᱟᱨ ᱟᱢ ᱞᱟᱦᱟ ᱥᱮᱫ ᱮᱢ ᱞᱟᱦᱟ ᱫᱟᱲᱮᱭᱟᱜ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱱᱚᱣᱟ ᱵᱷᱤᱰᱤᱭᱳ ᱚᱠᱟ ᱛᱮᱦᱮᱧ ᱩᱫᱩᱜᱚᱜ ᱠᱟᱱᱟ ᱥᱮ ᱟᱢᱮᱢ ᱧᱮᱞᱮᱫ ᱠᱟᱱ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱢᱟᱱᱟᱣᱮᱫ ᱠᱟᱱ ᱟᱨ ᱯᱨᱚᱵᱷᱩ ᱡᱤᱥᱩ ᱢᱟᱹᱥᱤ ᱠᱚ ᱢᱟᱱᱚᱛ ᱫᱮ ᱠᱟᱱ ᱟᱨ ᱠᱚ ᱫᱮᱣᱟ ᱥᱮᱣᱟᱣᱟᱭ ᱠᱟᱱ, ᱮᱠᱮᱱ ᱩᱱᱠᱩ ᱞᱟᱹᱜᱤᱫ ᱠᱟᱱᱟ᱾ ᱟᱫᱚ ᱟᱢ ᱵᱟᱢ ᱢᱟᱱᱟᱣ ᱫᱟ ᱟᱨ ᱵᱟᱢ ᱫᱮᱣᱟ ᱥᱮᱣᱟᱣᱟᱭ ᱠᱟᱱᱟ ᱡᱤᱥᱩ ᱢᱟᱹᱥᱤ, ᱛᱚᱵᱮ ᱟᱢ ᱞᱟᱹᱜᱤᱫ ᱫᱚ ᱱᱚᱣᱟ ᱵᱷᱤᱰᱤᱭᱳ ᱫᱚ ᱵᱟᱝ ᱠᱟᱱᱟ᱾ ᱟᱸᱫᱷᱟ ᱛᱮ ᱡᱩᱫᱤ ᱠᱞᱤᱠ ᱠᱟᱛᱮᱢ ᱧᱮᱞᱮᱫ ᱠᱟᱱ ᱠᱷᱟᱡ, ᱢᱟ ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱠᱷᱚᱡ ᱱᱤᱛ ᱜᱮ ᱚᱪᱚᱜ ᱢᱮ᱾ ᱮᱱᱛᱮ ᱤᱥᱥᱚᱨᱟᱜ ᱠᱟᱛᱷᱟ ᱫᱚ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱠᱟᱱᱟ, ᱟᱨ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱫᱚ ᱥᱟᱹᱨᱤᱜᱮ ᱵᱟᱰᱟᱭ ᱜᱮᱭᱟᱢ, ᱟᱹᱰᱤ ᱜᱷᱟᱛᱚᱠ ᱦᱩᱭᱩᱜᱼᱟ ᱟᱨ ᱟᱹᱰᱤ ᱠᱷᱟᱛᱟᱨᱱᱟᱠ ᱦᱩᱭᱩᱜᱼᱟ᱾ ᱚᱱᱟ ᱤᱭᱟᱹᱛᱮ ᱥᱟᱯᱷᱟ ᱥᱚᱲᱟ ᱢᱤᱫ ᱢᱚᱱ ᱛᱮ ᱵᱤᱥᱣᱟᱹᱥ ᱠᱟᱛᱮ ᱛᱮᱦᱮᱧ ᱤᱥᱥᱚᱨᱟᱜ ᱠᱟᱛᱷᱟ ᱟᱛᱟᱝ ᱢᱮ᱾ ᱟᱢᱟᱜ ᱡᱤᱭᱚᱱ ᱨᱮ ᱚᱱᱮ ᱜᱷᱟᱨᱚᱸᱡᱽ ᱨᱮ ᱚᱠᱟ ᱫᱩᱠ ᱦᱤᱡᱩᱜ ᱠᱟᱱ, ᱚᱱᱮ ᱟᱢ ᱪᱤᱱᱛᱟᱹ ᱟᱨ ᱵᱷᱟᱵᱽᱱᱟ ᱛᱮᱢ ᱛᱚᱞ ᱠᱚᱜ ᱠᱟᱱ, ᱚᱱᱮ ᱟᱢ ᱚᱠᱚᱭ ᱜᱮ ᱵᱟᱢ ᱞᱟᱹᱭ ᱫᱟᱲᱮᱭᱟᱠᱚ ᱠᱟᱱ, ᱚᱱᱮ ᱚᱱᱟ ᱢᱩᱥᱠᱤᱞᱟᱜ ᱛᱮ ᱚᱠᱟᱢ ᱮᱥᱮᱫ ᱠᱟᱱ, ᱤᱥᱥᱚᱨ ᱫᱚ ᱟᱢᱮ ᱧᱮᱞᱮᱫ ᱢᱮ ᱠᱟᱱᱟ ᱟᱨ ᱚᱱᱟ ᱠᱚ ᱡᱚᱛᱚ ᱟᱢᱟᱜ ᱡᱤᱭᱚᱱ ᱠᱷᱚᱱ ᱚᱪᱚᱜ ᱞᱟᱹᱜᱤᱫ᱾ ᱠᱤᱡᱩᱠ ᱛᱮᱦᱮᱧ ᱩᱱᱤᱭᱟᱜ ᱠᱟᱛᱷᱟ ᱟᱢ ᱟᱛᱟᱝ ᱛᱟᱭ ᱢᱮ ᱟᱨ ᱟᱢᱟᱜ ᱢᱚᱱ ᱚᱱᱛᱚᱨ ᱨᱮ ᱫᱚᱦᱚᱭ ᱢᱮ᱾ ᱟᱫᱚᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱫᱚ ᱢᱤᱫᱴᱤᱡ ᱠᱚᱭᱡᱚᱝ ᱴᱤᱢ ᱠᱟᱱᱟ ᱟᱨ ᱱᱚᱣᱟ ᱨᱮ 24 ᱜᱷᱚᱱᱴᱟ ᱟᱨ ᱯᱩᱨᱟᱹ ᱵᱚᱪᱷᱚᱨ ᱠᱚᱭᱡᱚᱝ ᱨᱮᱭᱟᱜ ᱢᱤᱫᱴᱤᱡ ᱫᱮᱣᱟ ᱥᱮᱣᱟ ᱪᱟᱞᱟᱜ ᱠᱟᱱᱟ, ᱢᱤᱫᱴᱤᱡ ᱥᱟᱨᱵᱷᱤᱥ ᱪᱟᱞᱟᱜ ᱠᱟᱱᱟ᱾ ᱟᱫᱚ ᱚᱱᱟ ᱨᱮ ᱡᱩᱫᱤ ᱟᱢ ᱥᱮᱞᱮᱫ ᱥᱟᱱᱟᱭᱮᱫ ᱢᱮ ᱠᱷᱟᱡ ᱟᱨ ᱟᱢᱟᱜ ᱠᱚᱭᱡᱚᱝ ᱱᱮᱦᱚᱨ ᱫᱚᱦᱚ ᱥᱟᱱᱟᱭᱮᱫ ᱢᱮ ᱠᱷᱟᱡ, ᱛᱚᱵᱮ ᱚᱱᱟ ᱵᱟᱵᱚᱛ ᱨᱮ ᱥᱮᱞᱮᱫᱚᱜ ᱞᱟᱹᱜᱤᱫ, ᱱᱤᱭᱚᱢ ᱠᱚ ᱵᱟᱰᱟᱭ ᱞᱟᱹᱜᱤᱫ ᱱᱚᱜᱼᱚᱭ ᱧᱮᱞᱚᱜ ᱠᱟᱱ ᱱᱚᱢᱵᱚᱨ ᱨᱮ ᱟᱢ ᱦᱚᱸ ᱯᱷᱳᱱ ᱠᱟᱛᱮ ᱥᱚᱢᱯᱚᱨᱠ ᱢᱮ᱾ ᱟᱞᱮᱨᱮᱱ ᱟᱢ ᱚᱱᱟ ᱨᱮᱭᱟᱜ ᱥᱤᱥᱴᱮᱢ ᱟᱨ ᱱᱤᱭᱚᱢ ᱠᱚ ᱞᱟᱹᱭ ᱢᱟ, ᱟᱨ ᱚᱱᱠᱟ ᱞᱮᱠᱟᱛᱮ ᱟᱢᱮᱢ ᱥᱮᱞᱮᱫ ᱫᱟᱲᱮᱭᱟᱜᱼᱟ᱾ ᱟᱨ ᱥᱟᱹᱨᱤᱜᱮ ᱟᱢᱟᱜ ᱡᱤᱭᱚᱱ ᱨᱮ ᱚᱱᱟ ᱫᱩᱠ ᱛᱟᱠᱞᱤᱯ, ᱚᱱᱟ ᱠᱚᱥᱴᱚ, ᱥᱟᱹᱨᱤᱜᱮ ᱛᱮᱦᱮᱧ ᱟᱢᱟᱜ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱵᱮᱪᱮᱱᱤ, ᱟᱹᱰᱤ ᱢᱩᱥᱠᱤᱞ ᱦᱟᱞᱚᱛ ᱨᱮ ᱟᱢᱟᱜ ᱡᱤᱭᱚᱱᱮᱢ ᱠᱷᱮᱢᱟᱣ ᱮᱫᱟ, ᱪᱟᱦᱮ ᱟᱢᱟᱜ ᱜᱷᱟᱨᱚᱸᱡᱽ ᱨᱮᱭᱟᱜ ᱢᱮᱴᱟᱨ ᱛᱮ, ᱪᱟᱦᱮ ᱟᱢᱟᱜ ᱡᱩᱨᱤ ᱯᱟᱹᱨᱤ ᱨᱮᱭᱟᱜ ᱡᱤᱭᱚᱱ ᱨᱮᱭᱟᱜ ᱢᱮᱴᱟᱨ ᱛᱮ, ᱟᱢᱨᱮᱱ ᱜᱤᱫᱽᱨᱟᱹ ᱠᱚ ᱢᱮᱴᱟᱨ ᱛᱮ, ᱟᱭᱢᱟ ᱨᱚᱠᱚᱢᱟᱜ ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱮᱴᱟᱨ ᱨᱮ, ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱤᱭᱚᱱ ᱨᱮ ᱟᱭᱢᱟ ᱨᱚᱠᱚᱢᱟᱜ ᱢᱩᱥᱠᱤᱞᱟᱜ ᱠᱚ ᱟᱢᱟᱜ ᱡᱤᱭᱚᱱ ᱨᱮ ᱦᱤᱡᱩᱜ ᱠᱟᱱ, ᱚᱱᱟ ᱠᱚ ᱨᱮᱭᱟᱜ ᱥᱟᱹᱨᱤᱜᱮ ᱤᱥᱥᱚᱨ ᱫᱚ ᱟᱢᱮ ᱥᱚᱢᱟᱫᱷᱟᱱ ᱛᱟᱢᱟ᱾ ᱠᱷᱤᱡᱩᱜ ᱤᱥᱥᱚᱨ ᱴᱷᱮᱡ ᱟᱢ ᱵᱟᱵᱚᱛ ᱨᱮ ᱚᱱᱟ ᱱᱮᱦᱚᱨ ᱟᱨ ᱨᱟᱜ ᱡᱚᱝ ᱟᱨ ᱠᱚᱭ ᱡᱚᱝ ᱟᱨ ᱚᱱᱟ ᱱᱮᱦᱚᱨ ᱫᱚ ᱡᱮᱢᱚᱱ ᱩᱱᱤ ᱴᱷᱮᱡ ᱥᱚᱫᱚᱨᱚᱜ᱾ ᱟᱫᱚ ᱛᱮᱦᱮᱧ ᱚᱱᱟ ᱞᱟᱹᱜᱤᱫ ᱠᱟᱱ ᱜᱮᱭᱟ ᱚᱱᱟ 24 ᱜᱷᱚᱱᱴᱟ ᱟᱨ ᱯᱩᱨᱟᱹ ᱵᱚᱪᱷᱚᱨ ᱨᱮᱭᱟᱜ ᱠᱚᱭ ᱡᱚᱝ ᱨᱮᱭᱟᱜ ᱥᱟᱨᱵᱷᱤᱥ ᱛᱮᱫ ᱫᱚ᱾ ᱟᱫᱚ ᱟᱢ ᱥᱮᱞᱮᱫᱚᱜ ᱨᱮᱭᱟᱜ ᱠᱩᱨᱩᱢᱩᱴᱩᱭ ᱢᱮ᱾ ᱮᱱᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱚᱛᱚᱣᱟᱜ ᱪᱟᱵᱟᱜᱼᱟ᱾ ᱟᱢᱟᱜ ᱫᱷᱚᱱ, ᱚᱲᱟᱜ ᱫᱩᱣᱟᱹᱨ, ᱴᱟᱠᱟ ᱯᱚᱭᱥᱟ, ᱫᱷᱚᱱ ᱫᱩᱨᱤᱵᱽ ᱡᱚᱛᱚ ᱱᱚᱰᱮ ᱜᱮᱢ ᱵᱟᱹᱜᱤ ᱪᱟᱵᱟᱜᱼᱟ᱾ ᱟᱢᱨᱮᱱ ᱢᱟᱞ ᱡᱟᱞ ᱛᱤᱱᱟᱹᱜ ᱢᱮᱱᱟᱜ ᱠᱚ, ᱦᱩᱲᱩ ᱪᱟᱣᱞᱮ ᱛᱤᱱᱟᱹᱜ ᱢᱮᱱᱟᱜ ᱛᱟᱢ, ᱯᱚᱭᱥᱟ ᱴᱟᱠᱟ ᱛᱤᱱᱟᱹᱜ ᱢᱮᱱᱟᱜ ᱛᱟᱢ, ᱡᱚᱛᱚ ᱢᱤᱫ ᱫᱤᱱ ᱱᱚᱰᱮ ᱜᱮᱢ ᱵᱟᱹᱜᱤᱜᱼᱟ, ᱪᱮᱫ ᱜᱮ ᱵᱟᱢ ᱤᱫᱤ ᱫᱟᱲᱮᱭᱟᱜᱼᱟ ᱥᱚᱸᱜᱮ ᱛᱮ᱾ ᱠᱷᱤᱡᱩᱜ ᱡᱩᱫᱤ ᱟᱢ ᱛᱩᱞᱩᱡ ᱪᱟᱞᱟᱜ ᱠᱷᱟᱡ, ᱤᱥᱥᱚᱨᱟᱜ ᱫᱩᱞᱟᱹᱲ ᱜᱮ ᱪᱟᱞᱟᱜᱼᱟ, ᱤᱥᱥᱚᱨᱟᱜ ᱠᱟᱛᱷᱟ ᱜᱮ, ᱚᱠᱟ ᱫᱚ ᱟᱢᱟᱜ ᱢᱚᱱ ᱚᱱᱛᱚᱨ ᱨᱮ ᱛᱮᱦᱮᱧ ᱟᱢᱮᱢ ᱫᱚᱦᱚᱭᱮᱫ ᱠᱟᱱ, ᱟᱢᱟᱜ ᱢᱚᱱ ᱚᱱᱛᱚᱨ ᱨᱮ ᱚᱠᱟ ᱢᱮᱱᱟᱜ, ᱚᱱᱟ ᱜᱮ ᱪᱟᱞᱟᱜᱼᱟ ᱟᱢ ᱥᱚᱸᱜᱮ᱾ ᱟᱨ ᱵᱤᱪᱟᱹᱨ ᱨᱮᱭᱟᱜ ᱫᱤᱱ ᱨᱮᱫᱚ ᱚᱱᱟ ᱜᱮ ᱤᱥᱥᱚᱨ ᱥᱟᱢᱟᱝ ᱨᱮ ᱥᱚᱫᱚᱨᱚᱜᱼᱟ᱾ ᱚᱱᱠᱟ ᱥᱮᱫ ᱞᱮᱠᱟ ᱛᱮᱜᱮ ᱡᱟᱭᱡᱩᱜᱽ ᱡᱤᱭᱚᱱ ᱨᱮᱫᱚ ᱟᱢᱮᱢ ᱵᱚᱞᱚ ᱫᱟᱲᱮᱭᱟᱜᱼᱟ᱾ ᱟᱫᱚ ᱵᱟᱝ ᱵᱤᱞᱚᱢ ᱠᱟᱛᱮ ᱫᱮᱞᱟ ᱛᱚᱵᱮ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱟᱨ ᱤᱥᱥᱚᱨ ᱫᱚ ᱟᱵᱚ ᱦᱚᱸᱭ ᱫᱩᱞᱟᱹᱲᱮᱫ ᱵᱚᱱ ᱠᱟᱱᱟ᱾ ᱢᱮᱱᱠᱷᱟᱱ ᱟᱵᱚᱣᱟᱜ ᱢᱚᱱ ᱚᱱᱛᱚᱨ ᱠᱚᱭ ᱧᱮᱞ ᱮᱫᱟ᱾ ᱢᱮᱱᱠᱷᱟᱱ ᱩᱱᱤ ᱞᱟᱹᱜᱤᱫ ᱪᱮᱫ ᱞᱮᱠᱟ ᱟᱵᱚᱣᱟᱜ ᱫᱩᱞᱟᱹᱲ ᱠᱚ ᱢᱮᱱᱟᱜᱼᱟ, ᱪᱮᱫ ᱞᱮᱠᱟ ᱫᱮᱣᱟ ᱥᱮᱣᱟ ᱠᱚ ᱢᱮᱱᱟᱜᱼᱟ, ᱪᱮᱫ ᱞᱮᱠᱟ ᱩᱱᱤ ᱵᱚᱱ ᱟᱛᱟᱝ ᱫᱮ ᱠᱟᱱᱟ ᱟᱵᱚᱣᱟᱜ ᱜᱷᱟᱨᱚᱸᱡᱽ ᱡᱤᱭᱚᱱ ᱨᱮ, ᱟᱵᱚᱣᱟᱜ ᱠᱟᱹᱢᱤ ᱡᱤᱭᱚᱱ ᱨᱮ, ᱟᱵᱚᱣᱟᱜ ᱪᱟᱥᱵᱟᱥ ᱡᱤᱭᱚᱱ ᱨᱮ, ᱟᱵᱚᱣᱟᱜ ᱟᱯᱱᱟᱨᱟᱜ ᱵᱮᱠᱛᱤᱜᱚᱛ ᱡᱤᱭᱚᱱ ᱨᱮ ᱪᱮᱫ ᱞᱮᱠᱟ ᱩᱱᱤ ᱵᱚᱱ ᱟᱛᱟᱝ ᱫᱮ ᱠᱟᱱᱟ, ᱟᱵᱚᱣᱟᱜ ᱵᱤᱡᱽᱱᱮᱥ ᱵᱮᱯᱟᱨ ᱡᱤᱭᱚᱱ ᱨᱮ ᱪᱮᱫ ᱞᱮᱠᱟ ᱵᱚᱱ ᱟᱛᱟᱝ ᱫᱮ ᱠᱟᱱᱟ᱾ ᱛᱮᱦᱮᱧ ᱚᱱᱟ ᱤᱥᱥᱚᱨ ᱵᱟᱵᱟ ᱟᱹᱰᱤ ᱜᱮᱭ ᱧᱮᱞ ᱮᱫᱟ᱾ ᱛᱮᱦᱮᱧ ᱟᱢ ᱪᱮᱫ ᱮᱢ ᱦᱩᱫᱤᱥ ᱮᱫᱟ, ᱛᱮᱦᱮᱧ ᱚᱱᱟ ᱟᱢᱟᱜ ᱢᱚᱱ ᱚᱱᱛᱚᱨ ᱠᱚ ᱤᱥᱥᱚᱨᱮ ᱧᱮᱞ ᱮᱫᱟ᱾ ᱪᱮᱫ ᱦᱩᱫᱤᱥ ᱜᱟᱸᱰᱚᱱ ᱨᱮ ᱢᱮᱱᱟᱢᱟ, ᱩᱱᱤ ᱵᱟᱵᱚᱫ ᱨᱮ ᱪᱮᱫ ᱮᱢ ᱱᱤᱨᱱᱚᱭ ᱫᱟᱲᱮᱭᱟᱜ ᱠᱟᱱᱟ, ᱪᱮᱫ ᱞᱮᱠᱟ ᱥᱟᱦᱚᱥ ᱮᱢ ᱫᱚᱦᱚᱭᱮᱫᱟ᱾ ᱮᱱᱛᱮᱫ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢᱟ ᱢᱟᱱᱣᱟ ᱡᱤᱭᱚᱱ ᱨᱮ, ᱪᱟᱦᱮ ᱩᱱᱤ ᱫᱚ ᱡᱟᱦᱟᱸ ᱞᱮᱠᱟᱱ ᱢᱟᱱᱣᱟ ᱠᱟᱱ ᱜᱮᱭᱟ, ᱩᱱᱤᱭᱟᱜ ᱡᱤᱭᱚᱱ ᱨᱮ ᱟᱭᱢᱟ ᱢᱩᱥᱠᱤᱞᱟᱜ ᱫᱚ ᱦᱤᱡᱩᱜ ᱜᱮᱭᱟ᱾ ᱢᱮᱱᱠᱷᱟᱱ ᱟᱢ ᱪᱮᱫ ᱞᱮᱠᱟᱱᱟᱜ ᱥᱟᱦᱚᱥ ᱮᱢ ᱫᱚᱦᱚ ᱫᱟᱲᱮᱭᱟᱜ ᱠᱟᱱᱟ ᱩᱱᱤᱭᱟᱜ ᱦᱚᱨ ᱨᱮ ᱛᱟᱲᱟᱢ ᱞᱟᱹᱜᱤᱫ, ᱩᱱᱤᱭᱟᱜ ᱫᱮᱣᱟ ᱥᱮᱣᱟᱭ ᱞᱟᱹᱜᱤᱫ, ᱩᱱᱤ ᱜᱩᱱ ᱢᱟᱱᱟᱣ ᱰᱚᱵᱚᱜ ᱡᱚᱦᱟᱨᱟᱭ ᱞᱟᱹᱜᱤᱫ? ᱪᱮᱫ ᱞᱮᱠᱟᱱᱟᱜ ᱟᱢᱟᱜ ᱢᱚᱱᱮ ᱡᱚᱝ ᱠᱚ ᱢᱮᱱᱟᱜᱼᱟ, ᱪᱮᱫ ᱮᱢ ᱱᱤᱨᱱᱚᱭ ᱫᱟᱲᱮᱭᱟᱜ ᱠᱟᱱᱟ, ᱪᱮᱫ ᱟᱢ ᱯᱷᱚᱭᱥᱟᱞᱟ ᱫᱟᱲᱮᱭᱟᱜ ᱠᱟᱱᱟ, ᱜᱚᱴᱟ ᱫᱟᱲᱮᱭᱟᱜ ᱠᱟᱱᱟ ᱟᱢᱟᱜ ᱡᱤᱭᱚᱱ ᱨᱮ ᱞᱟᱦᱟᱜ ᱞᱟᱹᱜᱤᱫ? ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱚᱱᱚᱛ ᱥᱚᱥᱛᱚᱨ ᱯᱩᱛᱷᱤ ᱵᱟᱭᱵᱮᱞ ᱠᱷᱚᱡ ᱟᱵᱚ ᱵᱚᱱ ᱧᱮᱞ ᱞᱮᱠᱷᱟᱱ, ᱰᱤᱴᱨᱳᱱᱚᱢᱤ ᱠᱚ 11 ᱦᱟᱹᱴᱤᱧ 26 ᱠᱟᱹᱞᱤ ᱨᱮ ᱤᱥᱥᱚᱨ ᱫᱚ ᱤᱥᱨᱟᱭᱮᱞ ᱠᱚ ᱩᱯᱟᱹᱨ ᱛᱮ ᱵᱟᱨ ᱨᱚᱠᱚᱢᱟᱜ ᱵᱚᱱᱫᱚᱵᱚᱥ ᱮ ᱫᱚᱦᱚ ᱠᱮᱫᱟ᱾ ᱢᱮᱛᱟᱜ ᱢᱮ, ᱚᱱᱟ ᱵᱚᱱᱫᱚᱵᱚᱥ ᱫᱚ ᱪᱮᱫ ᱠᱟᱱᱟ? ᱢᱤᱫᱴᱤᱡ ᱫᱚ ᱵᱷᱚᱨ ᱟᱨ ᱢᱤᱫᱴᱤᱡ ᱫᱚ ᱥᱨᱟᱯ᱾ ᱢᱤᱫᱴᱤᱡ ᱫᱚᱭ ᱫᱚᱦᱚ ᱠᱮᱫᱟ ᱢᱚᱡᱟᱜ ᱟᱨ ᱢᱤᱫᱴᱤᱡ ᱫᱚᱭ ᱫᱚᱦᱚ ᱠᱮᱫᱟ ᱵᱟᱹᱲᱤᱡᱟᱜ᱾ ᱟᱫᱚ ᱛᱮᱦᱮᱧ ᱟᱢ ᱢᱚᱡᱟᱜ ᱛᱮ ᱡᱩᱫᱤ ᱟᱢ ᱟᱛᱟᱝ ᱥᱟᱱᱟᱭᱮᱫ ᱢᱮ ᱠᱷᱟᱡ, ᱢᱚᱡᱟᱜ ᱧᱟᱢ ᱥᱟᱱᱟᱭᱮᱫ ᱢᱮ ᱠᱷᱟᱡ, ᱛᱚᱵᱮ ᱟᱢ ᱫᱚ ᱢᱚᱡᱽ ᱠᱟᱹᱢᱤ ᱦᱩᱭᱩᱜ ᱛᱟᱢᱟ᱾ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ᱾ ᱵᱚᱭᱦᱟ ᱢᱤᱥᱨᱟ ᱠᱚ ᱞᱟᱹᱜᱤᱫ ᱫᱩᱞᱟᱹᱲ ᱨᱮᱭᱟᱜ ᱠᱟᱹᱢᱤ ᱠᱚ ᱩᱫᱩᱜ ᱦᱩᱭᱩᱜᱼᱟ, ᱩᱱᱠᱩ ᱜᱚᱲᱚ ᱜᱚᱯᱚᱲᱚ ᱨᱮᱭᱟᱜ ᱠᱟᱹᱢᱤ ᱠᱚ ᱩᱫᱩᱜ ᱦᱩᱭᱩᱜᱼᱟ, ᱟᱨ ᱩᱱᱤ ᱤᱥᱥᱚᱨᱟᱜ ᱦᱩᱠᱩᱢ ᱠᱚ ᱵᱟᱛᱟᱣ ᱦᱩᱭᱩᱜᱼᱟ, ᱟᱢᱟᱜ ᱢᱚᱱ ᱚᱱᱛᱚᱨ ᱨᱮ ᱫᱚᱦᱚᱭ ᱦᱩᱭᱩᱜᱼᱟ᱾ ᱟᱨ ᱩᱱᱤ ᱫᱮᱣᱟ ᱥᱮᱣᱟ ᱨᱮ ᱟᱢ ᱛᱤᱥ ᱜᱮ ᱟᱞᱚᱢ ᱡᱮᱢᱚᱱ ᱛᱟᱭᱱᱚᱢᱚᱜ᱾ ᱫᱩᱠ ᱛᱟᱠᱞᱤᱯ ᱠᱚ ᱡᱚᱛᱚᱢ ᱥᱟᱦᱟᱣ, ᱛᱚᱵᱮ ᱩᱱᱤᱭᱟᱜ ᱦᱚᱨ ᱨᱮ ᱟᱢᱮᱢ ᱞᱟᱦᱟ ᱫᱟᱲᱮᱭᱟᱜᱼᱟ᱾ ᱛᱚᱵᱮ ᱟᱹᱱᱤᱡ ᱚᱱᱟ ᱢᱚᱡᱟᱜ ᱛᱮᱫ ᱫᱚᱢ ᱧᱟᱢᱟ᱾ ᱟᱨ ᱢᱚᱡᱟᱜ ᱨᱮᱫᱚ ᱪᱮᱫ ᱢᱮᱱᱟᱜᱼᱟ? ᱵᱷᱚᱨ ᱟᱨ ᱥᱟᱹᱦᱟᱹᱭ ᱜᱮ ᱢᱮᱱᱟᱜᱼᱟ᱾ ᱟᱨ ᱛᱤᱦᱤᱧ ᱡᱩᱫᱤ ᱟᱢᱟᱜ ᱢᱚᱱ ᱢᱚᱛᱞᱚᱵ ᱞᱮᱠᱟ ᱜᱮᱢ ᱛᱟᱲᱟᱢᱟ, ᱠᱟᱹᱭ ᱜᱷᱟᱹᱴᱮᱜ ᱠᱟᱱᱟ, ᱟᱨ ᱵᱟᱹᱲᱤᱡ ᱞᱩᱪᱟᱹ ᱞᱟᱢᱚᱴᱮᱢ ᱠᱟᱹᱢᱤᱭᱮᱫᱟ, ᱟᱨ ᱵᱟᱹᱲᱤᱡ ᱟᱢ ᱪᱮᱠᱟᱭᱮᱫᱟ, ᱛᱚᱵᱮ ᱚᱱᱟ ᱪᱮᱫ ᱵᱟᱹᱲᱤᱡ ᱥᱮᱫ ᱮᱢ ᱪᱟᱞᱟᱜᱼᱟ, ᱢᱮᱛᱟᱜ ᱢᱮ ᱚᱱᱟ ᱵᱟᱹᱲᱤᱡ ᱟᱜ ᱨᱮᱫᱚ ᱥᱨᱟᱯ ᱢᱮᱱᱟᱜᱼᱟ᱾ ᱛᱚ ᱤᱥᱥᱚᱨ ᱫᱚ ᱤᱥᱨᱟᱭᱮᱞ ᱠᱚ ᱩᱯᱚᱨ ᱛᱮ ᱚᱱᱠᱟ ᱞᱮᱠᱟᱱᱟᱜ ᱵᱟᱨ ᱨᱚᱠᱚᱢᱟᱜ ᱵᱚᱱᱫᱚᱵᱚᱥ ᱮ ᱫᱚᱦᱚ ᱠᱮᱫᱟ᱾ ᱟᱫᱚ ᱚᱱᱟ ᱨᱮᱫᱚ ᱡᱩᱫᱤ ᱵᱷᱚᱨ ᱨᱮᱭᱟᱜ ᱮᱢ ᱧᱟᱢᱮᱫ, ᱵᱷᱚᱨ ᱧᱟᱢ ᱥᱟᱱᱟᱭᱮᱫ ᱢᱮ ᱠᱷᱟᱡ, ᱵᱷᱚᱨ ᱚᱠᱚᱭ ᱠᱚᱫᱚ ᱧᱟᱢ ᱥᱟᱱᱟ ᱠᱮᱫ ᱠᱚ, ᱩᱱᱠᱩ ᱫᱚ ᱢᱚᱡᱟᱜ ᱠᱚ ᱠᱟᱹᱢᱤ ᱠᱮᱫᱟ, ᱟᱨ ᱚᱠᱚᱭ ᱢᱚᱱ ᱢᱚᱛᱞᱚᱵ ᱞᱮᱠᱟ ᱠᱚ ᱛᱟᱲᱟᱢ ᱠᱮᱫᱟ, ᱟᱠᱚᱣᱟᱜ ᱢᱚᱱ ᱢᱚᱨᱡᱤ ᱠᱚ ᱛᱟᱲᱟᱢ ᱠᱮᱫᱟ, ᱟᱠᱚᱣᱟᱜ ᱢᱚᱛᱞᱚᱵ ᱞᱮᱠᱟ ᱠᱚ ᱛᱟᱲᱟᱢ ᱠᱮᱫᱟ, ᱩᱱᱠᱩ ᱫᱚ ᱚᱱᱟ ᱵᱟᱹᱲᱤᱡ ᱥᱮᱫ ᱠᱚ ᱪᱟᱞᱟᱣᱱᱟ ᱟᱨ ᱥᱟᱹᱡᱟᱹᱭ ᱥᱮᱫ ᱠᱚ ᱪᱟᱞᱟᱣᱱᱟ᱾ ᱛᱤᱦᱤᱧ ᱱᱚᱣᱟ ᱵᱷᱤᱰᱤᱭᱳ ᱨᱮ ᱵᱟᱭᱵᱮᱞ ᱨᱮᱭᱟᱜ ᱥᱚᱱᱚᱛ ᱥᱚᱥᱛᱚᱨ ᱯᱩᱛᱷᱤ ᱵᱟᱭᱵᱮᱞ ᱠᱷᱚᱱ ᱵᱟᱨᱭᱟ ᱱᱚᱝᱠᱟᱱ ᱩᱫᱟᱦᱚᱨᱚᱱ ᱤᱧ ᱞᱟᱹᱭ ᱵᱚᱱᱟ, ᱚᱠᱚᱭ ᱫᱚ ᱵᱷᱮᱜᱟᱨᱚᱜ ᱨᱮᱭᱟᱜ ᱥᱟᱦᱚᱥ ᱠᱤᱱ ᱫᱚᱦᱚ ᱠᱮᱫᱟ, ᱵᱷᱮᱜᱟᱨᱚᱜ ᱨᱮᱭᱟᱜ ᱥᱟᱦᱚᱥ ᱠᱚ ᱫᱚᱦᱚ ᱠᱮᱫᱟ᱾ ᱛᱤᱦᱤᱧ ᱟᱹᱰᱤ ᱟᱭᱢᱟ ᱩᱛᱟᱹᱨ ᱤᱥᱥᱚᱨ ᱨᱮᱱ ᱜᱩᱛᱤ ᱠᱟᱹᱢᱲᱤ ᱠᱚ ᱢᱮᱱᱟᱜ ᱠᱚᱣᱟ, ᱟᱹᱰᱤ ᱟᱭᱢᱟ ᱫᱩᱠ ᱛᱟᱠᱞᱤᱯ ᱥᱟᱦᱟᱣ ᱠᱟᱛᱮ ᱤᱥᱥᱚᱨᱟᱜ ᱠᱟᱛᱷᱟ ᱠᱚ ᱯᱟᱥᱱᱟᱣ ᱫᱟ, ᱟᱨ ᱥᱟᱺᱜᱤᱧ ᱥᱟᱺᱜᱤᱧ ᱡᱟᱭᱜᱟ ᱥᱮᱱ ᱠᱟᱛᱮ ᱤᱥᱥᱚᱨᱟᱜ ᱠᱟᱛᱷᱟ ᱠᱚ ᱞᱟᱹᱭ ᱫᱟ, ᱟᱨ ᱚᱠᱚᱭ ᱵᱟᱠᱚ ᱵᱟᱰᱟᱭ ᱠᱟᱱ ᱩᱱᱠᱩ ᱦᱟᱹᱵᱤᱡ ᱤᱥᱥᱚᱨᱟᱜ ᱠᱟᱛᱷᱟ ᱠᱚ ᱞᱟᱹᱭ ᱫᱟ, ᱟᱨ ᱚᱱᱠᱟ ᱞᱮᱠᱟᱛᱮ ᱩᱱᱠᱩ ᱨᱮ ᱢᱤᱫᱴᱤᱡ ᱡᱟᱱᱠᱟᱨᱤ ᱦᱤᱡᱩᱜ ᱠᱟᱱᱟ, ᱵᱟᱰᱟᱭ ᱛᱮᱫ ᱦᱤᱡᱩᱜ ᱠᱟᱱᱟ, ᱟᱨ ᱚᱱᱠᱟ ᱞᱮᱠᱟ ᱤᱥᱥᱚᱨᱟᱜ ᱠᱟᱛᱷᱟ ᱠᱚ ᱯᱟᱥᱱᱟᱣ ᱫᱟ᱾ ᱟᱨ ᱩᱱᱠᱩ ᱡᱤᱭᱚᱱ ᱨᱮ ᱟᱭᱢᱟ ᱛᱟᱠᱞᱤᱯ, ᱟᱭᱢᱟ ᱠᱚᱥᱴᱚ, ᱜᱷᱟᱨᱚᱸᱡᱽ ᱨᱮ ᱛᱟᱦᱮᱱ ᱨᱮ, ᱦᱟᱱᱛᱮ ᱱᱟᱛᱮ ᱪᱟᱞᱟᱜ ᱦᱤᱡᱩᱜ ᱨᱮ ᱟᱭᱢᱟ ᱛᱟᱠᱞᱤᱯ ᱟᱨ ᱠᱚᱥᱴᱚ ᱠᱚᱠᱚ ᱥᱟᱦᱟᱣ ᱫᱟ᱾ ᱟᱫᱚ ᱤᱥᱥᱚᱨ ᱩᱱᱠᱩᱣᱟᱜ ᱢᱚᱡᱽ ᱠᱟᱹᱢᱤ ᱧᱮᱞ ᱠᱟᱛᱮ ᱥᱟᱹᱨᱤᱜᱮ ᱟᱹᱰᱤ ᱢᱚᱡᱽ ᱵᱷᱚᱨ ᱟᱨ ᱥᱟᱹᱦᱟᱹᱭ ᱮᱢᱟ ᱠᱚ ᱠᱟᱱᱟ᱾ ᱢᱩᱪᱟᱹᱫ ᱨᱮᱫᱚ ᱡᱤᱛᱟᱹᱣ ᱠᱚ ᱧᱟᱢ ᱫᱟ, ᱟᱹᱰᱤ ᱥᱩᱠ ᱟᱨ ᱨᱟᱹᱥᱠᱟᱹ ᱨᱮᱠᱚ ᱛᱟᱦᱮᱱ ᱠᱟᱱᱟ, ᱟᱹᱰᱤ ᱢᱚᱡᱽ ᱡᱤᱭᱚᱱ ᱩᱱᱠᱩ ᱠᱚ ᱠᱷᱮᱢᱟᱣ ᱫᱟ᱾ ᱪᱮᱫᱟᱜ ᱛᱮ ᱤᱥᱥᱚᱨ ᱞᱟᱹᱜᱤᱫ ᱩᱱᱤᱭ ᱠᱟᱹᱢᱤ ᱠᱟᱜᱼᱟ, ᱛᱚᱵᱮ ᱤᱥᱥᱚᱨ ᱦᱚᱸ ᱩᱱᱠᱩ ᱢᱚᱡᱽ ᱥᱮᱫ ᱮ ᱨᱟᱠᱟᱵᱮᱫ ᱠᱚ ᱠᱟᱱᱟ, ᱟᱨᱮ ᱵᱷᱚᱨ ᱟᱨᱮ ᱥᱟᱹᱦᱟᱹᱭ ᱠᱚ ᱠᱟᱱᱟ᱾ ᱵᱟᱭᱵᱮᱞ ᱠᱷᱚᱡ ᱡᱩᱫᱤ ᱵᱚᱱ ᱧᱮᱞ ᱞᱮᱠᱷᱟᱡ, ᱡᱮᱱᱮᱥᱤᱥ ᱨᱮᱭᱟᱜ ᱯᱩᱛᱷᱤ 39 ᱦᱟᱹᱴᱤᱧ ᱯᱩᱨᱟᱹ ᱯᱟᱲᱦᱟᱣ ᱦᱩᱭ ᱞᱮᱱᱠᱷᱟᱡ, ᱚᱸᱰᱮ ᱫᱚ ᱡᱳᱥᱮᱯ ᱵᱟᱵᱚᱛ ᱨᱮᱵᱚᱱ ᱧᱟᱢ ᱫᱟ᱾ ᱡᱳᱥᱮᱯ ᱫᱚ ᱯᱚᱛᱤᱯᱷᱚᱨᱟ ᱚᱲᱟᱜ ᱨᱮᱭ ᱛᱟᱦᱮᱱ ᱠᱟᱱᱟ᱾ ᱯᱚᱛᱤᱯᱷᱚᱨᱟ ᱚᱲᱟᱜ ᱨᱮᱭ ᱛᱟᱦᱮᱱ ᱠᱟᱱᱟ᱾ ᱟᱨ ᱚᱸᱰᱮ ᱯᱚᱛᱤᱯᱷᱚᱨ ᱫᱚ ᱡᱚᱛᱚᱣᱟᱜ ᱡᱤᱱᱤᱥ ᱨᱮ ᱟᱡ ᱮᱠᱛᱤᱭᱟᱹᱨᱤ ᱮᱢᱟᱣᱟᱫᱮᱭᱟ᱾ ᱟᱨ ᱚᱸᱰᱮᱱᱟᱜ ᱫᱮᱠᱷ ᱨᱮᱠᱷ ᱞᱟᱹᱜᱤᱫ ᱡᱚᱛᱚ ᱠᱟᱹᱢᱤ ᱩᱱᱤ ᱡᱤᱢᱟᱹ ᱚᱪᱚᱭᱮᱱᱟ᱾ ᱢᱮᱛᱟᱜ ᱢᱮ, ᱡᱳᱥᱮᱯ ᱫᱚ ᱯᱚᱛᱤᱯᱷᱟᱨᱟᱜ ᱚᱲᱟᱜ ᱨᱮ ᱡᱚᱛᱚ ᱠᱟᱹᱢᱤ ᱠᱚᱭ ᱧᱮᱞ ᱮᱫᱟ᱾ ᱜᱟᱹᱭ ᱰᱟᱝᱨᱟ ᱠᱚᱭ ᱧᱮᱞᱮᱫ ᱠᱚᱣᱟ, ᱚᱲᱟᱜ ᱫᱩᱣᱟᱹᱨᱮ ᱧᱮᱞ ᱮᱫᱟ, ᱡᱚᱛᱚ ᱡᱤᱱᱤᱥ ᱠᱚ ᱚᱠᱟ ᱥᱮᱫ ᱪᱮᱫ ᱞᱮᱠᱟ ᱠᱟᱹᱢᱤ ᱦᱩᱭᱩᱜᱼᱟ, ᱪᱤᱠᱟᱹᱭ ᱦᱩᱭᱩᱜᱼᱟ᱾ ᱩᱱᱤ ᱨᱮᱱ ᱟᱨᱦᱚᱸ ᱜᱩᱞᱟᱢ ᱠᱚᱠᱚ ᱛᱟᱦᱮᱸ ᱠᱟᱱᱟ, ᱩᱱᱠᱩ ᱠᱚ ᱩᱯᱚᱨ ᱛᱮ ᱡᱚᱛᱚᱣᱟᱜ, ᱢᱮᱛᱟᱜ ᱢᱮ, ᱵᱤᱥᱣᱟᱹᱥ ᱠᱟᱛᱮ ᱩᱱᱤ ᱡᱚᱛᱚ ᱠᱟᱹᱢᱤ ᱥᱟᱢᱵᱲᱟᱣ ᱫᱟᱭ ᱥᱮ ᱪᱟᱞᱟᱣ ᱵᱮᱱᱟᱣ ᱫᱟ᱾ ᱛᱚᱵᱮ ᱯᱚᱛᱤᱯᱷᱟᱨ ᱚᱲᱟᱜ ᱨᱮ ᱯᱚᱛᱤᱯᱷᱟᱨ ᱨᱮᱱ ᱚᱲᱟᱜ ᱦᱚᱲᱮ ᱛᱟᱦᱮᱸ ᱠᱟᱱᱟ, ᱢᱮᱛᱟᱜ ᱢᱮ, ᱯᱚᱛᱤᱯᱷᱟᱨ ᱨᱮᱱ ᱵᱟᱹᱦᱩᱭ ᱛᱟᱦᱮᱸ ᱠᱟᱱᱟ᱾ ᱟᱫᱚ ᱢᱤᱫ ᱫᱤᱱ ᱫᱚ ᱡᱳᱥᱮᱯ ᱚᱸᱰᱮᱭ ᱠᱟᱹᱢᱤᱭᱮᱫ ᱠᱟᱱ ᱛᱟᱦᱮᱸᱱᱟ ᱟᱨ ᱯᱚᱛᱤᱯᱷᱟᱨ ᱨᱮᱱ ᱵᱟᱹᱦᱩ ᱫᱚ ᱟᱡ ᱢᱚᱛᱚᱡ ᱚᱸᱰᱮ ᱚᱲᱟᱜ ᱨᱮᱭ ᱛᱟᱦᱮᱸ ᱠᱟᱱᱟ᱾ ᱡᱟᱣᱜᱮ ᱩᱱᱤ ᱡᱳᱥᱮᱯ ᱮ ᱧᱮᱞᱮ ᱠᱟᱱ ᱛᱟᱦᱮᱸᱱᱟ, ᱱᱩᱭ ᱫᱚ ᱧᱮᱞᱚᱜ ᱨᱮ ᱟᱹᱰᱤ ᱢᱚᱡᱽ ᱜᱮᱭᱟᱭ ᱟᱨ ᱟᱹᱰᱤ ᱢᱚᱡᱽ ᱮ ᱠᱟᱹᱢᱤᱭᱮᱫᱟ ᱟᱨ ᱟᱹᱰᱤ ᱢᱚᱡᱽ ᱮ ᱧᱮᱞᱚᱜ ᱠᱟᱱᱟ᱾ ᱛᱚᱵᱮ ᱚᱱᱠᱟ ᱞᱮᱠᱟᱛᱮ ᱩᱱᱤ ᱞᱟᱹᱜᱤᱫ ᱛᱮ ᱢᱤᱫᱴᱤᱡ ᱵᱟᱹᱲᱤᱡ ᱦᱩᱫᱤᱥ ᱦᱮᱡ ᱟᱫᱮᱭᱟ ᱟᱨ ᱵᱟᱹᱲᱤᱡ ᱵᱟᱹᱲᱤᱡ ᱮ ᱦᱩᱫᱤᱥ ᱫᱟ᱾ ᱟᱫᱚ ᱩᱱᱤ ᱥᱮᱱ ᱠᱟᱛᱮ ᱮ ᱢᱮᱛᱟᱣᱟᱭ ᱠᱟᱱᱟ, "ᱫᱮᱞᱟ, ᱤᱧ ᱛᱩᱞᱩᱡ ᱵᱟᱹᱲᱤᱡᱟᱜ ᱠᱟᱹᱢᱤ ᱠᱟᱹᱢᱤ ᱢᱮ, ᱥᱮ ᱤᱧ ᱛᱩᱞᱩᱡ ᱞᱟᱴᱜᱷᱟᱴ ᱢᱮ, ᱤᱧ ᱛᱩᱞᱩᱡ ᱠᱩᱠᱟᱨᱢ ᱢᱮ, ᱟᱨ ᱫᱮᱞᱟ ᱤᱧ ᱴᱷᱮᱡ ᱦᱤᱡᱩᱜ ᱢᱮ᱾" ᱟᱫᱚ ᱡᱳᱥᱮᱯ, ᱱᱚᱰᱮ ᱵᱚᱱ ᱧᱮᱞ ᱠᱮᱭᱟ, ᱡᱳᱥᱮᱯ ᱫᱚ ᱢᱤᱫᱴᱤᱡ ᱯᱚᱛᱤᱯᱷᱟᱨᱟᱜ ᱚᱲᱟᱜ ᱨᱮ ᱜᱩᱞᱟᱢ ᱠᱟᱱᱟᱭ᱾ ᱩᱱᱤ ᱫᱚ ᱟᱡ ᱨᱮᱱ ᱵᱚᱭᱦᱟ ᱠᱚ ᱩᱱᱤ ᱴᱷᱮᱡ ᱠᱚ ᱟᱹᱠᱷᱨᱤᱧ ᱞᱮᱫᱮᱭᱟ᱾ ᱢᱮᱛᱟᱜ ᱢᱮ, ᱜᱚ ᱵᱟᱵᱟ ᱴᱷᱮᱡ ᱠᱷᱚᱡ ᱦᱚᱸ ᱩᱱᱤ ᱫᱚᱭ ᱥᱟᱺᱜᱤᱧ ᱠᱟᱱᱟ, ᱵᱚᱭᱦᱟ ᱠᱚ ᱠᱷᱚᱡ ᱚᱸᱰᱮᱭ ᱥᱟᱺᱜᱤᱧ ᱠᱟᱱᱟ, ᱟᱡ ᱢᱚᱛᱚᱡ ᱜᱮ ᱟᱨ ᱱᱚᱰᱮ ᱢᱤᱫᱴᱮᱡ ᱜᱩᱞᱟᱢ ᱢᱮᱱᱟᱭᱟ᱾ ᱟᱨ ᱚᱸᱰᱮ ᱩᱱᱤ ᱯᱚᱛᱤᱯᱷᱚᱨ ᱨᱮᱱ ᱵᱟᱹᱦᱩ ᱫᱚ ᱩᱱᱤ ᱡᱳᱥᱮᱯ ᱮ ᱥᱟᱵ ᱠᱟᱫᱮᱭᱟ, ᱚᱨ ᱛᱤᱸᱜᱩ ᱠᱟᱫᱮᱭᱟ, ᱢᱮᱱᱫᱟ, "ᱫᱮᱞᱟ, ᱤᱧᱟᱹᱜ ᱟᱴᱮᱫ ᱨᱮ ᱜᱤᱛᱤᱡ ᱢᱮ ᱟᱨ ᱤᱧ ᱛᱩᱞᱩᱡ ᱞᱟᱴᱜᱷᱟᱴ ᱢᱮ, ᱟᱨ ᱱᱚᱝᱠᱟ ᱞᱮᱠᱟᱛᱮ ᱫᱷᱟᱹᱨᱛᱤ ᱨᱮᱭᱟᱜ ᱨᱟᱹᱥᱠᱟᱹ ᱟᱯᱱᱟᱨ ᱡᱚᱝ ᱢᱮ᱾" ᱢᱮᱱᱠᱷᱟᱱ ᱡᱳᱥᱮᱯ ᱫᱚ ᱚᱸᱰᱮ ᱢᱤᱫᱴᱮᱡ ᱦᱩᱫᱤᱥ ᱫᱟ, ᱢᱤᱫᱴᱮᱡ ᱟᱡ ᱮ ᱱᱤᱨᱱᱚᱭ ᱫᱟ ᱚᱸᱰᱮ, ᱢᱮᱱᱫᱟᱭ, ᱟᱨ ᱚᱸᱰᱮᱭ ᱱᱤᱨᱱᱚᱭ ᱫᱟ, "ᱤᱧ ᱫᱚ ᱵᱟᱹᱧ ᱠᱟᱹᱭᱟ, ᱤᱧ ᱫᱚ ᱵᱟᱹᱧ ᱠᱟᱹᱭᱟ, ᱤᱥᱚᱨ ᱜᱤᱧ ᱜᱩᱱ ᱢᱟᱱᱟᱣ ᱰᱚᱵᱚᱜ ᱡᱚᱦᱟᱨᱮᱭᱟ᱾" ᱟᱨ ᱥᱟᱹᱨᱤᱜᱮ ᱡᱳᱥᱮᱯ ᱫᱚ ᱚᱸᱰᱮ ᱠᱷᱚᱡ ᱮ ᱧᱤᱨ ᱯᱷᱟᱨᱟᱠ ᱮᱱᱟ ᱟᱨᱮ ᱫᱟᱹᱲ ᱠᱮᱫᱟ ᱟᱨ ᱵᱟᱭ ᱠᱟᱹᱭ ᱞᱮᱫᱟ᱾ ᱩᱱᱤ ᱫᱚ ᱟᱹᱰᱤ ᱩᱥᱟᱹᱨᱟ ᱠᱟᱹᱭ ᱨᱮ ᱧᱩᱨᱩ ᱠᱚᱜᱼᱟ ᱚᱸᱰᱮ᱾ ᱩᱱᱤ ᱯᱚᱛᱤᱯᱷᱚᱨ ᱨᱮᱱ ᱵᱟᱹᱦᱩ ᱛᱩᱞᱩᱡ ᱮ ᱞᱟᱴᱜᱷᱟᱴ ᱠᱮᱭᱟ᱾ ᱮᱱᱛᱮᱫ ᱛᱮᱦᱮᱧ ᱫᱷᱟᱹᱨᱛᱤ ᱨᱮᱱ ᱢᱟᱱᱣᱟ ᱠᱚ ᱢᱤᱫ ᱜᱷᱟᱹᱲᱤ ᱛᱮᱵᱚᱱ ᱧᱮᱞ ᱠᱚᱣᱟ, ᱞᱟᱞᱚᱪ ᱟᱨ ᱞᱟᱴᱜᱷᱟᱴ ᱠᱟᱹᱭ ᱨᱮ ᱟᱭᱢᱟ ᱠᱚ ᱧᱩᱨᱩᱜ ᱠᱟᱱᱟ᱾ ᱟᱨ ᱚᱱᱟ ᱚᱵᱚᱥᱛᱷᱟ, ᱚᱱᱟ ᱥᱚᱢᱚᱭ ᱫᱚ ᱚᱱᱠᱟᱱᱟᱜ ᱠᱟᱱᱟ, ᱚᱱᱟ ᱥᱚᱢᱚᱭ ᱠᱷᱚᱡ, ᱚᱱᱠᱟᱱᱟᱜ ᱢᱳᱢᱮᱱᱴ ᱠᱷᱚᱡ ᱵᱟᱠᱚ ᱩᱰᱩᱝ ᱫᱟᱲᱮᱭᱟᱜ ᱠᱟᱱᱟ᱾ ᱚᱱᱠᱟᱱᱟᱜ ᱡᱟᱹᱞᱤ ᱨᱮᱠᱚ ᱧᱩᱨᱩᱜ ᱠᱟᱱᱟ, ᱚᱱᱠᱟᱱᱟᱜ ᱡᱟᱞ ᱨᱮᱠᱚ ᱧᱩᱨᱩᱜ ᱠᱟᱱᱟ, ᱚᱱᱟ ᱡᱟᱞ ᱠᱷᱚᱡ ᱫᱚ ᱵᱟᱠᱚ ᱩᱰᱩᱝ ᱫᱟᱲᱮᱭᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱡᱳᱥᱮᱯ ᱵᱚᱱ ᱧᱮᱞ ᱠᱮᱭᱟ, ᱩᱱᱤ ᱫᱚ ᱢᱮᱱᱫᱟ, "ᱤᱧ ᱫᱚ ᱤᱥᱚᱨ ᱞᱟᱹᱜᱤᱫ ᱛᱮ ᱵᱟᱹᱧ ᱠᱟᱹᱭᱟ, ᱤᱧ ᱫᱚ ᱪᱤᱠᱟᱹᱭᱟᱹᱧ? ᱤᱥᱥᱚᱨᱤᱧ ᱜᱩᱱ ᱢᱟᱱᱟᱣ ᱰᱚᱵᱚᱜ ᱡᱚᱦᱟᱨᱮᱭᱟ, ᱤᱥᱥᱚᱨᱤᱧ ᱫᱩᱞᱟᱹᱲᱮᱭᱟ᱾ ᱤᱥᱥᱚᱨ ᱞᱟᱹᱜᱤᱫ ᱩᱱᱤᱭᱟᱜ ᱫᱩᱞᱟᱹᱲ ᱛᱟᱦᱮᱸ ᱠᱟᱱᱟ᱾ ᱚᱱᱟᱛᱮ ᱩᱱᱤ ᱯᱚᱛᱤᱯᱷᱚᱨ ᱨᱮᱱ ᱵᱟᱹᱦᱩ ᱴᱷᱮᱡ ᱠᱷᱚᱡ ᱧᱮᱞ, ᱯᱚᱛᱤᱯᱷᱚᱨ ᱨᱮᱱ ᱵᱟᱹᱦᱩ ᱦᱚᱸ ᱧᱮᱞᱚᱜ ᱨᱮ ᱟᱹᱰᱤ ᱢᱚᱡᱽ ᱮ ᱛᱟᱦᱮᱸ ᱠᱟᱱᱟ᱾ ᱩᱱᱤ ᱫᱚ ᱟᱹᱰᱤ ᱟᱥᱟᱱᱤ ᱛᱮᱭ ᱠᱟᱹᱭ ᱫᱟᱲᱮ ᱠᱮᱭᱟ, ᱟᱹᱰᱤ ᱟᱞᱜᱟ ᱛᱮᱭ ᱠᱟᱹᱭ ᱜᱷᱟᱹᱴ ᱫᱟᱲᱮ ᱠᱮᱭᱟ᱾ ᱢᱮᱱᱠᱷᱟᱱ ᱩᱱᱤ ᱚᱸᱰᱮ ᱠᱷᱚᱡ ᱫᱟᱹᱲ ᱠᱮᱫᱟ, ᱫᱟᱹᱲ ᱯᱷᱟᱨᱟᱠ ᱱᱟᱭ᱾ ᱟᱫᱚ ᱩᱱᱤ ᱯᱚᱛᱤᱯᱷᱚᱨ ᱨᱮᱱ ᱵᱟᱹᱦᱩ ᱫᱚ ᱢᱤᱫᱴᱮᱡ ᱵᱟᱹᱲᱤᱡ ᱥᱟᱡᱤᱥ ᱞᱮᱠᱟᱛᱮ ᱟᱹᱣᱲᱤᱭᱟᱜ ᱢᱚᱛᱞᱚᱵ ᱞᱟᱜᱟᱣ, ᱟᱹᱣᱲᱤᱭᱟᱜ ᱫᱳᱥ ᱠᱚ ᱞᱟᱜᱟᱣ ᱠᱟᱛᱮ ᱩᱱᱤ ᱫᱚ ᱡᱮᱦᱮᱞ ᱨᱮᱭ ᱵᱷᱚᱨᱟᱣ ᱦᱚᱪᱚ ᱠᱮᱫᱮᱭᱟ, ᱡᱮᱦᱮᱞ ᱨᱮᱭ ᱵᱷᱚᱨᱟᱣ ᱦᱚᱪᱚ ᱠᱮᱫᱮᱭᱟ ᱟᱨ ᱚᱸᱰᱮ ᱫᱚᱠᱚ ᱡᱮᱞ ᱠᱮᱫᱮᱭᱟ᱾ ᱵᱟᱭᱵᱮᱞ ᱨᱮ ᱟᱨ ᱢᱤᱫᱴᱮᱡ ᱠᱟᱹᱞᱤ ᱵᱚᱱ ᱧᱮᱞ ᱞᱮᱠᱷᱟᱱ, ᱡᱮᱱᱮᱥᱤᱥ ᱨᱮᱭᱟᱜ 41 ᱦᱟᱹᱴᱤᱧ 41 ᱠᱟᱹᱞᱤ ᱵᱚᱱ ᱯᱟᱲᱦᱟᱣ ᱞᱮᱠᱷᱟᱡ, ᱟᱨ ᱯᱷᱟᱨᱟᱣ ᱫᱚ ᱡᱳᱥᱮᱯ ᱮ ᱢᱮᱛᱟ ᱫᱮᱭᱟ, "ᱧᱮᱞ ᱢᱮ, ᱜᱚᱴᱟ ᱢᱤᱥᱚᱨ ᱫᱤᱥᱚᱢ ᱪᱮᱛᱟᱱ ᱨᱮᱧ ᱫᱚᱦᱚᱭᱮᱫ ᱢᱮᱭᱟ᱾" ᱢᱮᱛᱟᱭ ᱢᱮ, "ᱧᱮᱞ ᱢᱮ, ᱟᱢ ᱫᱚ ᱜᱚᱴᱟ ᱢᱤᱥᱚᱨ ᱫᱤᱥᱚᱢ ᱪᱮᱛᱟᱱ ᱨᱮ ᱢᱤᱫᱴᱮᱱ ᱪᱟᱞᱟᱣ ᱵᱮᱱᱟᱣᱤᱡ ᱟᱢ ᱫᱚᱧ ᱫᱚᱦᱚᱭᱮᱫ ᱢᱮ ᱠᱟᱱᱟ᱾" ᱟᱨ ᱚᱱᱟ ᱜᱚᱴᱟ ᱫᱤᱥᱚᱢ ᱨᱮ ᱱᱚᱰᱮ ᱪᱮᱫ ᱵᱚᱱ ᱧᱮᱞ ᱮᱫᱟ? ᱤᱥᱥᱚᱨᱟᱜ ᱵᱚᱱᱫᱚᱵᱚᱥ ᱵᱚᱱ ᱧᱮᱞ ᱠᱮᱭᱟ᱾ ᱛᱮᱦᱮᱧ ᱩᱱᱤ ᱡᱳᱥᱮᱯ ᱠᱟᱹᱭ ᱠᱷᱚᱡ, ᱞᱟᱴᱜᱷᱟᱴ ᱠᱟᱹᱢᱤ ᱠᱷᱚᱡ ᱫᱟᱹᱲ ᱯᱷᱟᱨᱟᱠ ᱮᱱᱟ, ᱢᱤᱫᱴᱤᱡ ᱵᱷᱮᱜᱟᱨᱚᱜ ᱨᱮᱭᱟᱜ ᱠᱩᱨᱩᱢᱩᱴᱩ ᱠᱮᱫᱟ᱾ ᱡᱳᱥᱮᱯᱟᱜ ᱡᱤᱭᱚᱱ ᱨᱮ ᱵᱟᱝ ᱫᱚ ᱜᱚ ᱵᱟᱵᱟ ᱢᱮᱱᱟᱜ ᱠᱚ, ᱡᱳᱥᱮᱯᱟᱜ ᱡᱤᱭᱚᱱ ᱨᱮ ᱵᱟᱝ ᱫᱚ ᱵᱚᱭᱦᱟ ᱢᱤᱥᱨᱟ ᱠᱚ ᱢᱮᱱᱟᱜ ᱠᱚ, ᱡᱚᱛᱚ ᱠᱚ ᱠᱷᱚᱡ ᱯᱷᱟᱨᱟᱠ ᱠᱟᱱᱟ᱾ ᱟᱨ ᱛᱮᱦᱮᱧ ᱯᱷᱟᱨᱟᱠ ᱠᱟᱱᱛᱮ ᱚᱸᱰᱮ ᱫᱚ ᱯᱚᱛᱤᱯᱷᱚᱨᱟᱜ ᱚᱲᱟᱜ ᱨᱮ ᱜᱩᱞᱟᱢᱮ ᱛᱟᱦᱮᱸ ᱠᱟᱱᱟ᱾ ᱩᱱᱤ ᱫᱚᱭ ᱠᱟᱹᱭ ᱜᱷᱟᱹᱴ ᱠᱮᱭᱟ᱾ ᱩᱱᱤ ᱫᱚ ᱚᱸᱰᱮ ᱩᱱᱤ ᱨᱮᱱ ᱵᱟᱹᱦᱩ ᱛᱩᱞᱩᱡ ᱚᱱᱠᱟᱱ ᱥᱚᱢᱚᱭᱮ ᱮᱢᱟᱣᱟᱫᱮ ᱛᱟᱦᱮᱸᱧᱟ᱾ ᱩᱱᱤ ᱯᱚᱛᱤᱯᱷᱚᱨ ᱨᱮᱱ ᱵᱟᱹᱦᱩ ᱜᱮ ᱩᱱᱤ ᱚᱨ ᱛᱤᱸᱜᱩ ᱞᱮᱫᱮ, ᱚᱨ ᱟᱹᱜᱩ ᱞᱮᱫᱮᱭᱟ, ᱚᱨ ᱟᱹᱜᱩ ᱞᱮᱫᱮᱭᱟ ᱟᱴᱮᱫ ᱴᱷᱮᱡ᱾ ᱩᱱᱤ ᱟᱹᱰᱤ ᱟᱥᱟᱱᱤ ᱛᱮᱭ ᱠᱟᱹᱭ ᱜᱷᱟᱹᱴ ᱠᱮᱭᱟ, ᱢᱮᱱᱠᱷᱟᱱ ᱵᱟᱭ ᱠᱟᱹᱭ ᱞᱮᱫᱟ᱾ ᱟᱨ ᱚᱸᱰᱮ ᱠᱷᱚᱡ ᱫᱟᱹᱲ ᱯᱷᱟᱨᱟᱠ ᱮᱱᱟ ᱟᱨ ᱤᱥᱥᱚᱨ ᱞᱟᱹᱜᱤᱫ ᱫᱩᱞᱟᱹᱲᱮ ᱥᱚᱫᱚᱨ ᱠᱮᱫᱟ᱾ ᱟᱨ ᱥᱟᱹᱨᱤᱜᱮ ᱚᱱᱟ ᱞᱟᱛᱟᱨᱟᱜ 41 ᱦᱟᱹᱴᱤᱧ ᱨᱮᱵᱚᱱ ᱧᱮᱞ ᱮᱫᱟ, 41, ᱚᱱᱟ ᱡᱮᱱᱮᱥᱤᱥ ᱨᱮᱭᱟᱜ 41 ᱦᱟᱹᱴᱤᱧ ᱨᱮᱵᱚᱱ ᱧᱮᱞ ᱮᱫᱟ, ᱤᱥᱥᱚᱨ ᱫᱚ ᱟᱹᱰᱤ ᱢᱟᱨᱟᱝ ᱫᱩᱞᱟᱹᱲ ᱩᱱᱤᱭ ᱥᱚᱫᱚᱨ ᱮᱫᱟ᱾ ᱟᱨ ᱯᱷᱟᱨᱟᱣ ᱨᱟᱡᱟ ᱦᱚᱛᱮᱛᱮ, ᱟᱨ ᱯᱷᱟᱨᱟᱣ ᱨᱟᱡᱟ ᱦᱚᱛᱮᱛᱮ ᱚᱱᱟ ᱫᱤᱥᱚᱢ ᱨᱮᱱ ᱪᱟᱞᱟᱣ ᱵᱮᱱᱟᱣᱤᱡ ᱯᱨᱚᱫᱷᱟᱱ ᱢᱚᱱᱛᱨᱤ ᱦᱩᱭᱩᱜ ᱠᱟᱱᱟ᱾ ᱟᱨ ᱡᱚᱛᱚᱣᱟᱜ ᱮ ᱧᱮᱞ ᱮᱫᱟ᱾ ᱟᱨ ᱛᱟᱭᱚᱢ ᱛᱮᱵᱚᱱ ᱧᱮᱞ ᱠᱮᱭᱟ, ᱟᱡᱨᱮᱱ ᱚᱱᱟ ᱟᱠᱚ, ᱟᱡ ᱵᱚᱭᱦᱟ ᱛᱟᱠᱚ ᱚᱠᱟ ᱫᱤᱥᱚᱢ ᱨᱮ ᱢᱮᱱᱟᱜ ᱠᱚ, ᱚᱸᱰᱮ ᱫᱚ ᱟᱹᱰᱤ ᱢᱟᱨᱟᱝ ᱟᱠᱟᱞ ᱦᱤᱡᱩᱜ ᱠᱟᱱᱟ᱾ ᱟᱨ ᱵᱚᱭᱦᱟ ᱠᱚᱦᱚᱸ ᱡᱚᱛᱚ ᱟᱡ ᱴᱷᱮᱡ ᱠᱚ ᱦᱤᱡᱩᱜ ᱠᱟᱱᱟ, ᱡᱳᱥᱮᱯ ᱴᱷᱮᱡ, ᱟᱨ ᱡᱚᱢᱟᱜ ᱠᱚ ᱠᱚᱭᱮ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱟᱢᱟᱜ ᱡᱤᱭᱚᱱ ᱪᱮᱫ ᱞᱮᱠᱟᱱᱟᱜ ᱠᱟᱱᱟ? ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ ᱤᱥᱥᱚᱨᱟᱜ ᱫᱩᱞᱟᱹᱲ ᱧᱟᱢ ᱞᱟᱹᱜᱤᱫ ᱢᱤᱫᱴᱤᱡ ᱵᱷᱮᱜᱟᱨ ᱛᱟᱦᱮᱱ ᱨᱮᱭᱟᱜ ᱟᱢ ᱦᱤᱢᱢᱚᱛ ᱫᱚᱦᱚᱭ ᱦᱩᱭᱩᱜ ᱛᱟᱢᱟ, ᱵᱷᱮᱜᱟᱨ ᱛᱟᱦᱮᱱ ᱨᱮᱭᱟᱜ ᱥᱟᱦᱚᱥ ᱫᱚᱦᱚᱭ ᱦᱩᱭᱩᱜ ᱛᱟᱢᱟ᱾ ᱦᱮᱸ, ᱟᱭᱢᱟ ᱩᱛᱟᱹᱨ ᱦᱚᱲ ᱠᱚᱫᱚ ᱠᱚ ᱪᱷᱤ ᱛᱷᱩᱣᱟᱢ ᱜᱮᱭᱟ, ᱟᱭᱢᱟ ᱩᱛᱟᱹᱨ ᱦᱚᱲ ᱫᱚᱠᱚ ᱟᱹᱲᱤᱥᱟᱢ ᱜᱮᱭᱟ, ᱟᱭᱢᱟ ᱩᱛᱟᱹᱨ ᱦᱚᱲ ᱫᱚᱠᱚ ᱱᱤᱱᱫᱟᱹ ᱪᱟᱨᱪᱟᱣᱟᱢᱟ, ᱟᱭᱢᱟ ᱩᱛᱟᱹᱨ ᱦᱚᱲ ᱫᱚᱠᱚ ᱞᱟᱸᱫᱟᱭᱟ ᱟᱢᱟᱜ ᱡᱤᱭᱚᱱ ᱧᱮᱞᱛᱮ᱾ ᱢᱮᱱᱠᱷᱟᱡ ᱛᱮᱦᱮᱧ ᱟᱢ ᱵᱷᱮᱜᱟᱨ ᱛᱟᱦᱮᱱ ᱨᱮᱭᱟᱜ ᱥᱟᱦᱚᱥ ᱫᱚᱦᱚᱭ ᱦᱩᱭᱩᱜ ᱛᱟᱢᱟ᱾ ᱟᱢ ᱡᱩᱫᱤ ᱞᱟᱦᱟ ᱥᱮᱱᱟᱜ ᱮᱢ ᱦᱩᱫᱤᱥ ᱠᱷᱟᱡ, ᱚᱠᱚᱭ ᱤᱧ ᱢᱚᱛᱚ ᱤᱧ ᱛᱟᱦᱮᱱ ᱠᱷᱟᱡ ᱯᱟᱥᱮᱡ ᱦᱚᱲ ᱵᱟᱠᱚ ᱜᱚᱲᱚᱣᱟᱹᱧ, ᱤᱧ ᱢᱚᱛᱚ ᱤᱧ ᱛᱟᱦᱮᱱ ᱠᱷᱟᱡ ᱦᱚᱲ ᱵᱟᱠᱚ ᱡᱟᱦᱟᱱᱟᱜ ᱠᱚ ᱜᱚᱲᱚᱣᱟᱹᱧᱟᱹ, ᱤᱧ ᱛᱩᱞᱩᱡ ᱵᱟᱠᱚ ᱨᱚᱲᱟ, ᱤᱧ ᱢᱚᱛᱚ ᱤᱧ ᱛᱟᱦᱮᱱ ᱠᱷᱟᱡ ᱦᱚᱲ ᱠᱚ ᱱᱤᱱᱫᱟᱹ ᱪᱟᱨᱪᱟᱣᱟᱹᱧᱟᱹ, ᱤᱧ ᱧᱮᱞᱛᱮ ᱦᱚᱲ ᱠᱚ ᱞᱟᱸᱫᱟᱭᱟ, ᱛᱚᱵᱮ ᱚᱱᱠᱟ ᱞᱮᱠᱟᱛᱮ ᱤᱥᱥᱚᱨᱟᱜ ᱨᱟᱡᱽ ᱨᱮ ᱵᱚᱞᱚᱜ ᱞᱟᱹᱜᱤᱫ ᱫᱚ ᱟᱢ ᱵᱟᱢ ᱪᱟᱞᱟᱣ ᱛᱤᱭᱳᱜ ᱫᱟᱲᱮᱭᱟᱜᱼᱟ᱾ ᱟᱨ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱢᱟᱨᱥᱟᱞ ᱫᱚ ᱵᱟᱝ ᱦᱤᱡᱩᱜᱼᱟ᱾ ᱛᱮᱦᱮᱧ ᱱᱚᱣᱟ ᱢᱟᱹᱥᱤᱦᱤ ᱡᱤᱭᱚᱱ ᱫᱚ, ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱠᱟᱱᱟᱜ ᱠᱟᱱᱟ᱾ ᱛᱮᱦᱮᱧ ᱵᱷᱮᱜᱟᱨ ᱛᱟᱦᱮᱱ ᱨᱮᱭᱟᱜ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱷᱮᱜᱟᱨ ᱛᱟᱦᱮᱱ ᱨᱮᱭᱟᱜ, ᱮᱠᱮᱞᱟ ᱛᱟᱦᱮᱱ ᱨᱮᱭᱟᱜ ᱟᱢ ᱢᱟᱹᱥᱤ ᱡᱤᱥᱩ ᱞᱟᱹᱜᱤᱫ ᱥᱟᱦᱚᱥ ᱫᱚᱦᱚᱭ ᱦᱩᱭᱩᱜ ᱛᱟᱢᱟ᱾ ᱪᱮᱫ ᱞᱮᱠᱟ ᱩᱱᱤ ᱡᱳᱥᱮᱯᱷᱟᱜ ᱡᱤᱭᱚᱱ ᱵᱚᱱ ᱧᱮᱞ ᱠᱮᱭᱟ᱾ ᱠᱟᱹᱴᱤᱡ ᱪᱟᱞᱟᱝ ᱤᱧ ᱞᱟᱹᱭ ᱠᱮᱭᱟ, ᱟᱨ ᱢᱤᱫᱴᱮᱡ ᱵᱟᱭᱵᱮᱞ ᱨᱮ ᱧᱟᱢᱚᱜ ᱠᱟᱱᱟ ᱢᱚᱥᱮ᱾ ᱢᱚᱥᱮ ᱫᱚ ᱡᱩᱫᱤ ᱵᱚᱱ ᱯᱟᱲᱦᱟᱣ ᱞᱮᱠᱷᱟᱡ ᱤᱵᱨᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ 11 ᱦᱟᱹᱴᱤᱧ 24 ᱠᱟᱹᱞᱤ ᱠᱷᱚᱡ 26 ᱠᱟᱹᱞᱤ ᱨᱮ ᱚᱸᱰᱮ ᱢᱤᱫᱴᱤᱡ ᱩᱞᱞᱮᱠᱷ ᱢᱮᱱᱟᱜᱼᱟ ᱡᱮ ᱠᱤ ᱢᱚᱥᱮ ᱫᱚ ᱯᱷᱟᱨᱟᱣ ᱨᱮᱱ ᱠᱩᱲᱤ ᱴᱷᱮᱡ ᱮ, ᱯᱷᱤᱨᱳᱱ ᱨᱮᱱ ᱠᱩᱲᱤ ᱴᱷᱮᱡ ᱮ ᱦᱟᱨᱟ ᱵᱩᱨᱩᱭᱮᱱᱟ᱾ ᱟᱨ ᱢᱮᱛᱟᱜ ᱢᱮ ᱚᱸᱰᱮᱭ ᱦᱟᱨᱟ ᱵᱩᱨᱩᱭᱮᱱ ᱠᱷᱟᱡ ᱨᱟᱡᱟ ᱚᱲᱟᱜ ᱨᱮ ᱦᱟᱨᱟ ᱵᱩᱨᱩᱭᱮᱱᱟ᱾ ᱡᱚᱛᱚᱣᱟᱜ ᱥᱩᱠ, ᱡᱚᱛᱚᱣᱟᱜ ᱨᱟᱹᱥᱠᱟᱹ, ᱡᱚᱛᱚᱣᱟᱜ ᱡᱚᱢᱟᱜ, ᱡᱚᱛᱚ ᱢᱚᱡᱽ ᱢᱚᱡᱽ ᱨᱚᱠᱚᱢᱟᱜ ᱡᱚᱢᱟᱜ ᱠᱚ ᱢᱚᱥᱮ ᱫᱚᱭ ᱧᱟᱢ ᱮᱫᱟ᱾ ᱟᱨ ᱟᱹᱰᱤ ᱢᱚᱡᱽ ᱠᱚ ᱦᱟᱨᱟ ᱵᱩᱨᱩ ᱠᱮᱫᱮᱭᱟ ᱟᱨ ᱟᱹᱰᱤ ᱫᱩᱞᱟᱹᱲ ᱛᱮᱠᱚ ᱦᱟᱨᱟ ᱵᱩᱨᱩ ᱠᱮᱫᱮᱭᱟ᱾ ᱢᱮᱱᱠᱷᱟᱡ ᱢᱚᱥᱮ ᱛᱤᱱᱨᱮ ᱟᱹᱠᱤᱞ ᱟᱨ ᱛᱷᱚᱲᱟ ᱜᱟᱱᱮ ᱥᱮᱬᱟ ᱧᱚᱜ ᱮᱱᱟ, ᱛᱚᱵᱮ ᱢᱤᱫᱴᱤᱡ ᱦᱩᱫᱤᱥ ᱦᱮᱡ ᱟᱫᱮᱭᱟ, ᱵᱟᱝ, ᱤᱧ ᱫᱚ ᱤᱧ ᱡᱟᱹᱛ ᱨᱮᱱ ᱠᱚ, ᱤᱥᱨᱟᱭᱮᱞ ᱠᱚ, ᱢᱮᱛᱟᱜ ᱢᱮ, ᱤᱧ ᱡᱟᱹᱛ ᱨᱮᱱ ᱠᱚᱫᱚ ᱟᱹᱰᱤ ᱜᱩᱞᱟᱢ ᱨᱮ ᱢᱮᱱᱟᱜ ᱠᱚᱣᱟ, ᱟᱹᱰᱤ ᱫᱩᱠ ᱛᱟᱠᱞᱤᱯ ᱨᱮ ᱢᱮᱱᱟᱜ ᱠᱚᱣᱟ, ᱟᱹᱰᱤ ᱠᱚᱥᱴᱚ ᱨᱮ ᱢᱮᱱᱟᱜ ᱠᱚᱣᱟ, ᱟᱹᱰᱤ ᱢᱩᱥᱠᱤᱞ ᱦᱟᱞᱚᱛ ᱨᱮ ᱢᱮᱱᱟᱜ ᱠᱚᱣᱟ᱾ ᱚᱱᱟ ᱤᱭᱟᱹᱛᱮ ᱛᱮᱦᱮᱧ ᱱᱚᱣᱟ ᱨᱟᱡᱟ ᱚᱲᱟᱜ ᱨᱮᱭᱟᱜ ᱥᱩᱠ ᱟᱨ ᱨᱟᱹᱥᱠᱟᱹ ᱠᱚᱫᱚ ᱡᱚᱛᱚ ᱵᱟᱹᱜᱤ ᱠᱟᱛᱮ ᱤᱧ ᱨᱮᱱ ᱦᱚᱲ ᱠᱚᱧ ᱜᱚᱲᱚ ᱟᱠᱚᱣᱟ, ᱤᱧ ᱨᱮᱱ ᱦᱚᱲ ᱠᱚᱧ ᱟᱹᱭᱩᱨ ᱠᱚᱣᱟ, ᱟᱨ ᱛᱮᱦᱮᱧ ᱩᱱᱠᱩ ᱥᱟᱹᱫᱷᱤᱱ ᱨᱮᱭᱟᱜ ᱡᱤᱭᱚᱱᱤᱧ ᱮᱢᱟ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ, ᱞᱟᱛᱟᱨ ᱠᱟᱹᱞᱤ ᱠᱚ ᱟᱨ ᱡᱩᱫᱤ ᱵᱚᱱ ᱯᱟᱲᱦᱟᱣ ᱞᱮᱠᱷᱟᱡ, ᱢᱚᱥᱮ ᱵᱟᱵᱚᱛ ᱨᱮᱵᱚᱱ ᱯᱟᱲᱦᱟᱣ ᱞᱮᱠᱷᱟᱡ, ᱡᱚᱛᱚᱣᱟᱜ ᱚᱱᱟ ᱥᱩᱠ ᱨᱟᱹᱥᱠᱟᱹ ᱠᱚ ᱵᱟᱹᱜᱤ ᱠᱟᱛᱮ ᱤᱥᱨᱟᱭᱮᱞ ᱠᱚᱭ ᱟᱹᱭᱩᱨᱮᱫ ᱠᱚ ᱠᱟᱱᱟ᱾ ᱟᱡ ᱡᱟᱹᱛ ᱨᱮᱱ ᱠᱚ, ᱟᱡ ᱵᱚᱭᱦᱟ ᱢᱤᱥᱨᱟ ᱠᱚ, ᱟᱡ ᱡᱟᱹᱛ ᱨᱮᱱ ᱛᱤᱱᱟᱹᱜ ᱜᱩᱞᱟᱢ ᱨᱮᱠᱚ ᱛᱟᱦᱮᱸ ᱠᱟᱱ, ᱩᱱᱠᱩ ᱡᱚᱛᱚᱭ ᱟᱹᱭᱩᱨᱮᱫ ᱠᱚᱣᱟ ᱟᱨ ᱢᱤᱫᱴᱮᱡ ᱢᱚᱡᱽ ᱫᱤᱥᱚᱢ ᱛᱮ ᱤᱫᱤᱭᱮᱫ ᱠᱚ ᱠᱟᱱᱟ᱾ ᱤᱥᱥᱚᱨ ᱫᱚ, ᱤᱥᱥᱚᱨᱟᱜ ᱠᱟᱹᱢᱤ ᱞᱟᱹᱜᱤᱫ ᱩᱱᱤᱭ ᱞᱟᱦᱟᱭᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱦᱩᱫᱤᱥ ᱢᱮ, ᱟᱢ ᱢᱤᱫ ᱜᱷᱟᱹᱲᱤ ᱫᱩᱲᱩᱵ ᱠᱟᱛᱮ ᱦᱩᱫᱤᱥ ᱜᱟᱸᱰᱚᱱ ᱢᱮ᱾ ᱮᱠᱮᱱ ᱱᱚᱣᱟ ᱵᱷᱤᱰᱤᱭᱳ ᱧᱮᱞ ᱠᱟᱛᱮ ᱜᱮ ᱦᱤᱲᱤᱧ ᱫᱚ ᱟᱞᱚᱢ ᱦᱤᱲᱤᱧᱟ᱾ ᱟᱨ ᱤᱥᱚᱨᱟᱜ ᱠᱟᱛᱷᱟ ᱠᱚ ᱯᱟᱲᱦᱟᱜ ᱢᱮ᱾ ᱛᱤᱦᱤᱧ ᱱᱚᱣᱟ ᱢᱟᱹᱥᱤ ᱡᱤᱭᱚᱱ ᱨᱮ, ᱤᱥᱚᱨ ᱜᱩᱱ ᱢᱟᱱᱟᱣ ᱰᱚᱵᱚᱜ ᱡᱚᱦᱟᱨ ᱡᱤᱭᱚᱱ ᱨᱮ ᱪᱮᱫᱟᱜ ᱟᱢᱟᱜ ᱡᱤᱭᱚᱱ ᱨᱮ ᱚᱱᱟ ᱵᱤᱰᱟᱹᱣ ᱦᱤᱡᱩᱜ ᱠᱟᱱᱟ? ᱪᱮᱫᱟᱜ ᱚᱱᱟ ᱨᱩᱣᱟᱹ ᱦᱟᱹᱥᱩ ᱦᱮᱡ ᱜᱚᱫᱚᱜ ᱠᱟᱱᱟ? ᱪᱮᱫᱟᱜ ᱚᱱᱟ ᱫᱩᱠ ᱛᱟᱠᱞᱤᱯ ᱦᱮᱡ ᱜᱚᱫᱚᱜ ᱠᱟᱱᱟ? ᱛᱤᱦᱤᱧ ᱟᱢ ᱟᱹᱰᱤ ᱜᱟᱦᱨᱟᱭ ᱛᱮ ᱦᱩᱫᱤᱥ, ᱟᱹᱰᱤ ᱠᱷᱟᱸᱫᱽᱨᱤᱧ ᱛᱮ ᱦᱩᱫᱤᱥ ᱫᱚ ᱟᱹᱰᱤ ᱡᱟᱹᱨᱩᱲ ᱜᱮᱭᱟ᱾ ᱟᱢᱟᱜ ᱡᱤᱭᱚᱱ ᱨᱮ ᱚᱱᱟ ᱵᱤᱰᱟᱹᱣ ᱪᱮᱫᱟᱜ ᱦᱤᱡᱩᱜ ᱠᱟᱱᱟ? ᱟᱢᱟᱜ ᱡᱤᱭᱚᱱ ᱨᱮ ᱚᱱᱟ ᱢᱩᱥᱠᱤᱞ ᱪᱮᱫᱟᱜ ᱦᱤᱡᱩᱜ ᱠᱟᱱᱟ? ᱟᱢᱟᱜ ᱫᱷᱚᱱ ᱫᱚᱞᱚᱛ ᱛᱮ ᱤᱥᱚᱨ ᱵᱟᱢ ᱜᱩᱱ ᱢᱟᱱᱟᱣ ᱰᱚᱵᱚᱜ ᱡᱚᱦᱟᱨ ᱠᱟᱫᱮᱭᱟ᱾ ᱟᱢᱟᱜ ᱠᱟᱹᱢᱤ ᱠᱟᱹᱥᱱᱤ ᱛᱮ ᱤᱥᱚᱨ ᱵᱟᱢ ᱜᱩᱱ ᱢᱟᱱᱟᱣ ᱰᱚᱵᱚᱜ ᱡᱚᱦᱟᱨ ᱠᱟᱫᱮᱭᱟ᱾ ᱟᱢᱟᱜ ᱢᱚᱪᱟ ᱛᱮ ᱜᱩᱦᱟ ᱥᱮᱫ ᱞᱮᱠᱟᱛᱮ ᱤᱥᱚᱨ ᱵᱟᱢ ᱜᱩᱱ ᱢᱟᱱᱟᱣ ᱰᱚᱵᱚᱜ ᱡᱚᱦᱟᱨᱟᱭ ᱠᱟᱫᱮᱭᱟ᱾ ᱤᱥᱚᱨᱟᱜ ᱠᱟᱛᱷᱟ ᱠᱚ ᱵᱟᱰᱟᱭ ᱛᱩᱞᱩᱡ ᱟᱢ ᱢᱤᱫᱴᱮᱡ ᱠᱟᱛᱷᱟ ᱦᱚᱸ ᱟᱢ ᱵᱟᱢ ᱞᱟᱹᱭ ᱞᱮᱜᱟᱣ ᱠᱟᱜᱼᱟ᱾ ᱛᱤᱦᱤᱧ ᱤᱥᱚᱨᱟᱜ ᱠᱟᱛᱷᱟ ᱵᱟᱰᱟᱭ ᱛᱩᱞᱩᱡ ᱟᱢᱟᱜ ᱢᱚᱱ ᱚᱱᱛᱚᱨ ᱨᱮᱢ ᱫᱟᱵᱟᱣ ᱫᱟ᱾ ᱠᱚᱭ ᱡᱚᱝ ᱥᱟᱱᱟᱭᱮᱫ ᱢᱮ ᱠᱟᱱᱟ, ᱢᱮᱱᱠᱷᱟᱱ ᱚᱱᱟ ᱟᱥᱠᱮᱛ ᱜᱮ ᱟᱢᱟᱜ ᱡᱤᱭᱚᱱ ᱨᱮᱢ ᱰᱷᱮᱨᱟᱜ ᱠᱟᱱᱟ ᱟᱨ ᱚᱱᱟ ᱜᱮᱢ ᱯᱨᱟᱛᱷᱚᱢᱤᱠᱛᱟᱢ ᱮᱢᱚᱜ ᱠᱟᱱᱟ, ᱚᱱᱟ ᱜᱮᱢ ᱞᱟᱦᱟᱭᱮᱫᱟ ᱟᱨ ᱚᱱᱟ ᱠᱚᱭ ᱡᱚᱝ ᱫᱚᱢ ᱫᱟᱵᱟᱣ ᱫᱟ᱾ ᱛᱤᱦᱤᱧ ᱤᱥᱚᱨ ᱞᱟᱹᱜᱤᱫ, ᱯᱨᱚᱵᱷᱩ ᱡᱤᱥᱩ ᱢᱟᱹᱥᱤᱣᱟᱜ ᱠᱟᱛᱷᱟ ᱠᱚ ᱯᱟᱥᱱᱟᱣ ᱞᱟᱹᱜᱤᱫ ᱛᱤᱦᱤᱧ ᱵᱷᱮᱜᱟᱨ ᱛᱟᱦᱮᱱ ᱨᱮᱭᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱟᱦᱚᱥ ᱫᱚᱦᱚᱭ ᱢᱮ᱾ ᱚᱱᱠᱟ ᱞᱮᱠᱟᱛᱮ ᱟᱢᱟᱜ ᱡᱤᱭᱚᱱ ᱨᱮ ᱧᱮᱞᱟᱢ ᱵᱷᱚᱨ ᱟᱨ ᱥᱟᱹᱦᱟᱹᱭ ᱦᱤᱡᱩᱜᱼᱟ ᱟᱨ ᱜᱩᱦᱟᱣᱟᱱᱟᱜ ᱡᱤᱭᱚᱱ ᱦᱩᱭᱩᱜᱼᱟ᱾ ᱟᱢᱟᱜ ᱡᱤᱭᱚᱱ ᱨᱮᱭᱟᱜ ᱜᱩᱦᱟ ᱦᱚᱲ ᱠᱚ ᱟᱸᱡᱚᱢ ᱞᱮᱠᱷᱟᱡ ᱟᱹᱰᱤ ᱢᱟᱨᱟᱝ ᱢᱤᱫᱴᱮᱡ ᱡᱤᱭᱚᱱ ᱨᱮ ᱵᱚᱫᱚᱞ ᱦᱤᱡᱩᱜᱼᱟ᱾ ᱩᱱᱠᱩ ᱦᱚᱸ ᱤᱥᱚᱨ ᱨᱮ ᱞᱟᱦᱟᱜ ᱞᱟᱹᱜᱤᱫ, ᱠᱚᱭ ᱡᱚᱝ ᱡᱤᱭᱚᱱ ᱠᱷᱮᱢᱟᱣ ᱞᱟᱹᱜᱤᱫ ᱟᱹᱰᱤ ᱢᱟᱨᱟᱝ ᱥᱟᱦᱚᱥ ᱠᱚ ᱧᱟᱢᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱟᱯᱮᱭᱟᱜ ᱵᱤᱥᱣᱟᱹᱥ ᱞᱮᱠᱟ, ᱟᱢᱟᱜ ᱵᱤᱥᱣᱟᱹᱥ ᱞᱮᱠᱟ ᱢᱟ ᱜᱚᱲᱚ ᱟᱨᱮ ᱵᱷᱚᱨ ᱯᱮ ᱢᱟ᱾ ᱛᱤᱦᱤᱧ ᱠᱷᱚᱡ ᱤᱥᱚᱨ ᱟᱢ ᱛᱩᱞᱩᱡ ᱮ ᱛᱟᱦᱮᱱ ᱢᱟ ᱟᱨ ᱢᱤᱫᱴᱤᱡ ᱵᱷᱮᱜᱟᱨ ᱛᱟᱦᱮᱱ ᱨᱮᱭᱟᱜ ᱥᱟᱦᱚᱥ ᱡᱮᱢᱚᱱ ᱮᱢᱟᱣᱟᱢ ᱟᱢ᱾ ᱤᱥᱚᱨ ᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱤᱦᱤᱧ ᱟᱢᱮᱢ ᱵᱟᱰᱟᱭ ᱠᱟᱜᱼᱟ ᱱᱚᱣᱟ ᱢᱟᱹᱥᱤ ᱡᱤᱭᱚᱱ ᱨᱮ ᱵᱷᱮᱜᱟᱨ ᱛᱟᱦᱮᱱ ᱨᱮᱭᱟᱜ ᱥᱟᱦᱚᱥ ᱫᱚᱦᱚ ᱫᱚ ᱛᱤᱱᱟᱹᱜ ᱡᱟᱹᱨᱩᱲ ᱜᱮᱭᱟ ᱟᱨ ᱚᱱᱟ ᱫᱚ ᱚᱠᱟ ᱦᱟᱹᱵᱤᱡ ᱟᱢᱮ ᱤᱫᱤᱭᱮᱫ ᱢᱮ ᱠᱟᱱᱟ᱾ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ ᱟᱨ ᱚᱱᱟ 24 ᱜᱷᱚᱱᱴᱟ ᱟᱨ ᱯᱩᱨᱟᱹ ᱵᱚᱪᱷᱚᱨ ᱨᱮᱭᱟᱜ ᱚᱱᱟ ᱠᱚᱭ ᱡᱚᱝ ᱫᱮᱣᱟ ᱥᱮᱣᱟ ᱨᱮ ᱟᱢ ᱦᱚᱸ ᱟᱢᱟᱜ ᱱᱮᱦᱚᱨ ᱠᱚ ᱫᱚᱦᱚ ᱥᱟᱱᱟᱭᱮᱫ ᱢᱮ ᱠᱷᱟᱡ, ᱛᱚᱵᱮ ᱪᱮᱫ ᱞᱮᱠᱟᱛᱮ ᱥᱮᱞᱮᱫᱚᱜ ᱦᱩᱭᱩᱜᱼᱟ? ᱧᱮᱞᱚᱜ ᱠᱟᱱ ᱱᱚᱢᱵᱚᱨ ᱨᱮ ᱢᱟ ᱠᱚᱞ ᱠᱟᱛᱮ ᱟᱢ ᱦᱚᱸ ᱯᱩᱥᱴᱟᱹᱣ ᱛᱮ ᱵᱟᱰᱟᱭ ᱢᱮ ᱟᱨ ᱵᱤᱥᱣᱟᱹᱥ ᱨᱮ ᱡᱟᱢᱟᱱ ᱠᱚᱜ ᱢᱮ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ, ᱚᱠᱟ ᱫᱚ ᱡᱟᱣᱜᱮ ᱦᱤᱡᱩᱜ ᱠᱟᱱ, ᱟᱨ ᱚᱱᱟ ᱟᱢᱮᱢ ᱥᱟᱵᱥᱠᱨᱟᱭᱤᱵ ᱠᱟᱜ ᱠᱷᱟᱡ ᱟᱢ ᱫᱚᱢ ᱧᱟᱢ ᱜᱚᱫᱟ᱾ ᱢᱟ ᱤᱧ ᱟᱨ ᱟᱞᱮᱭᱟᱜ ᱱᱚᱣᱟ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾